ᱠᱤᱱᱛᱩ ᱟᱵᱚ ᱧᱮᱞ ᱵᱤᱱ, ᱫᱷᱤᱨ ᱢᱚᱱᱮᱛᱮ ᱥᱮ ᱢᱟᱱᱮ ᱱᱤᱭᱩᱴᱨᱟᱞ ᱠᱷᱚᱱᱟᱜ ᱫᱚ ᱵᱟᱠᱚ ᱩᱭᱦᱟᱹᱨᱟ ᱡᱮ ᱧᱮᱞ ᱵᱤᱱ, ᱱᱚᱣᱟ ᱫᱷᱟᱹᱨᱛᱤ ᱨᱮ ᱡᱷᱚᱛᱚ ᱫᱟᱨᱮ ᱜᱮ ᱚᱫᱷᱤᱠᱟᱨ ᱢᱮᱱᱟᱜᱼᱟ᱾ ᱚᱠᱟ ᱫᱚ ᱢᱟᱹᱱᱢᱤᱭᱟᱜ ᱡᱤᱣᱤ ᱡᱟᱹᱛᱤ ᱨᱮ ᱨᱟᱱ ᱞᱮᱠᱟᱭ ᱠᱟᱹᱢᱤᱭᱟ ᱢᱤᱫᱴᱟᱝ ᱫᱟᱨᱮ ᱫᱚ, ᱟᱨ ᱢᱤᱫᱴᱟᱝ ᱫᱟᱨᱮ ᱫᱚ ᱧᱮᱞᱟᱵᱤᱱ ᱚᱱᱟ ᱢᱟᱹᱱᱢᱤᱭᱟᱜ ᱡᱤᱣᱤ ᱡᱟᱹᱛᱤ ᱨᱮ ᱵᱤᱥ ᱞᱮᱠᱟᱭ ᱠᱟᱹᱢᱤᱭᱟ᱾ ᱮᱱᱛᱮ ᱨᱮᱦᱚᱸ ᱡᱟᱦᱟᱸ ᱵᱤᱥ ᱞᱮᱠᱟᱭ ᱠᱟᱹᱢᱤᱭᱟ ᱢᱟᱹᱱᱢᱤᱭᱟᱜ ᱡᱤᱣᱤ ᱡᱟᱹᱛᱤ ᱨᱮ, ᱚᱱᱟ ᱫᱟᱨᱮ ᱦᱚᱸ ᱵᱟᱧᱪᱟᱣ ᱨᱮᱱᱟᱜ ᱚᱫᱷᱤᱠᱟᱨ ᱢᱮᱱᱟᱜ ᱟᱱ ᱛᱟᱭᱟ᱾ ᱟᱨ ᱨᱟᱱ ᱞᱮᱠᱟ ᱡᱟᱦᱟᱸ ᱡᱤᱣᱤ ᱡᱟᱹᱛᱤ ᱨᱮ ᱠᱟᱹᱢᱤᱭᱟ, ᱱᱚᱣᱟ ᱦᱚᱸ ᱵᱟᱧᱪᱟᱣ ᱨᱮᱱᱟᱜ ᱚᱫᱷᱤᱠᱟᱨ ᱢᱮᱱᱟᱜ ᱟᱱ ᱛᱟᱭᱟ᱾ ᱱᱚᱜᱼᱚᱭ ᱡᱮ ᱢᱤᱫᱴᱟᱝ ᱱᱤᱨᱚᱯᱮᱠᱠᱷᱚ ᱵᱷᱟᱵᱛᱮ ᱡᱟᱦᱟᱸ ᱵᱤᱪᱟᱨ ᱢᱟᱱᱚᱵᱤᱠᱚᱛᱟ ᱫᱚ ᱵᱟᱝ ᱛᱮᱭᱟᱨ ᱟᱠᱟᱱ ᱛᱟᱠᱚᱣᱟ ᱱᱤᱛᱚᱜᱟᱜ ᱥᱚᱥᱚᱱᱚᱜ, ᱱᱤᱭᱟᱹ ᱥᱚᱥᱚᱱᱚᱜ ᱡᱩᱜᱽ ᱨᱮᱱ ᱢᱟᱹᱱᱢᱤᱭᱟᱜ ᱫᱚ, ᱦᱮᱸᱥᱮ? ᱚᱱᱟ ᱦᱩᱭᱩᱜ ᱠᱟᱱᱟ ᱠᱟᱛᱷᱟ ᱜᱚᱢᱠᱮ᱾ ᱟᱨ ᱢᱤᱫᱴᱮᱱ ᱡᱟᱦᱟᱸ ᱠᱟᱛᱷᱟ ᱦᱩᱭᱩᱜ ᱠᱟᱱᱟ, ᱥᱟᱭᱮᱱᱥ ᱦᱚᱸ ᱡᱟᱦᱟᱸᱭ ᱢᱮᱱᱫᱟ ᱟᱨ ᱫᱷᱟᱨᱢᱤᱠ ᱠᱚ ᱡᱟᱦᱟᱸᱭ ᱢᱮᱱᱫᱟ ᱡᱮ ᱡᱤᱨᱳ ᱠᱷᱚᱱᱟᱜ ᱥᱴᱟᱨᱴ ᱦᱩᱭᱩᱜ ᱛᱟᱢᱟ, ᱫᱷᱮᱭᱟᱱ ᱛᱚᱯᱚᱥᱭᱟ ᱠᱚ ᱡᱤᱨᱳ ᱠᱷᱚᱱᱟᱜ ᱠᱚ ᱥᱴᱟᱨᱴᱟ, ᱦᱮᱸ ᱥᱮ ᱵᱟᱝ? ᱢᱟᱱᱮ ᱥᱩᱱᱱᱚ ᱠᱷᱚᱱ᱾ ᱮᱠᱫᱚᱢ᱾ ᱢᱟᱱᱮ ᱚᱱᱟ ᱯᱨᱚᱥᱮᱥ ᱠᱚᱨᱟᱣ ᱞᱮᱠᱷᱟᱱ ᱟᱵᱚᱣᱟᱜ ᱱᱟᱯᱟᱭ ᱜᱮ ᱦᱩᱭᱩᱜ ᱛᱟᱵᱚᱱᱟ, ᱵᱩᱡᱽ ᱠᱮᱫᱟ ᱵᱮᱱ? ᱟᱵᱮᱱ ᱥᱟᱵ ᱠᱟᱜ ᱵᱮᱱ ᱡᱟᱦᱟᱸ ᱥᱟᱞᱟᱜ ᱜᱮᱵᱮᱱ ᱜᱟᱯᱟᱞ ᱢᱟᱨᱟᱜ ᱠᱟᱱᱟ, ᱟᱵᱮᱱ ᱩᱱᱤ ᱴᱷᱮᱱ ᱠᱷᱚᱱᱟᱜ ᱥᱤᱠᱠᱷᱟ ᱵᱮᱱ ᱦᱟᱛᱟᱣ ᱞᱟᱜᱟᱫᱚᱜ ᱠᱟᱱᱟ, ᱢᱟᱱᱮ ᱡᱟᱦᱟᱱᱟᱜ ᱩᱱᱤᱭᱟᱜ ᱮᱠᱥᱯᱤᱨᱤᱭᱮᱱᱥ ᱠᱟᱹᱴᱤᱡ ᱵᱮᱱ ᱦᱟᱛᱟᱣ ᱞᱟᱜᱟᱫᱚᱜ ᱠᱟᱱᱟ᱾ ᱟᱵᱮᱱ ᱱᱚᱣᱟ ᱩᱭᱦᱟᱹᱨ ᱦᱩᱭᱩᱜ ᱛᱟᱵᱮᱱᱟ ᱡᱮ ᱤᱧ ᱴᱷᱮᱱ ᱫᱚ ᱪᱮᱫ ᱦᱚᱸ ᱵᱟᱹᱱᱩᱜᱼᱟ, ᱠᱳᱱᱳ ᱥᱤᱠᱠᱷᱟ ᱵᱟᱹᱱᱩᱜ, ᱥᱮ ᱡᱤᱨᱳ ᱢᱮᱱᱟᱜ ᱛᱤᱧᱟᱹ, ᱪᱮᱫ ᱦᱚᱸ ᱵᱟᱹᱱᱩᱜᱼᱟ ᱢᱟᱭᱤᱱᱰ ᱨᱮ, ᱡᱤᱨᱳ ᱛᱷᱚᱴ ᱦᱮᱱᱟᱜ ᱛᱤᱧᱟᱹ᱾ ᱠᱤᱱᱛᱩ ᱟᱢ ᱮᱸᱰᱮ ᱠᱷᱟᱱ ᱫᱚᱢ ᱪᱤᱱᱛᱟᱹ ᱵᱷᱟᱵᱽᱱᱟ ᱠᱟᱛᱮᱢ ᱧᱮᱞ ᱫᱟᱲᱮᱭᱟᱜᱼᱟ᱾ ᱟᱢ ᱡᱩᱫᱤᱢ ᱞᱟᱹᱭᱟ ᱠᱤ ᱵᱤᱨᱟᱴ ᱠᱤᱪᱷᱩᱧ ᱵᱟᱲᱟᱭᱟ, ᱤᱧ ᱫᱚ ᱵᱤᱨᱟᱴ ᱢᱚᱦᱟᱱ ᱦᱚᱲ ᱠᱟᱹᱱᱟᱹᱧ, ᱛᱟᱦᱚᱞᱮ ᱩᱱᱤᱭᱟᱜ ᱫᱚ ᱵᱟᱢ ᱮᱠᱥᱮᱯᱴ ᱫᱟᱲᱮᱭᱟᱜᱼᱟ ᱛᱤᱥ ᱨᱮᱦᱚᱸ ᱥᱮ᱾ ᱪᱤᱱᱛᱟᱹ ᱵᱷᱟᱵᱽᱱᱟ ᱡᱤᱨᱳ ᱦᱩᱭᱩᱜ ᱛᱟᱵᱮᱱᱟ᱾ ᱚᱱᱟ ᱯᱨᱚᱥᱮᱥ ᱛᱮᱜᱮ ᱪᱟᱞᱟᱜ ᱦᱩᱭᱩᱜᱼᱟ᱾ ᱚᱱᱟ ᱯᱨᱚᱥᱮᱥ ᱛᱮᱵᱮᱱ ᱪᱟᱞᱟᱣ ᱞᱮᱱᱠᱷᱟᱱ ᱱᱟᱯᱟᱭᱟᱜ ᱜᱮ ᱦᱩᱭᱩᱜᱼᱟ᱾ ᱦᱮᱸ ᱥᱮ? ᱦᱳᱭ, ᱦᱳᱭ, ᱦᱳᱭ᱾ ᱮᱠᱫᱚᱢ, ᱟᱵᱮᱱ ᱡᱩᱫᱤ ᱡᱤᱨᱳ ᱛᱷᱚᱴ ᱛᱮᱵᱮᱱ ᱛᱟᱦᱮᱱᱟ, ᱮᱸᱰᱮᱠᱷᱟᱱ ᱢᱟᱱᱮ ᱪᱤᱱᱛᱟᱹ ᱵᱷᱟᱵᱽᱱᱟ ᱩᱱᱟᱹᱜ ᱡᱟᱭᱜᱟ ᱢᱮᱱᱟᱜ ᱛᱟᱵᱮᱱᱟ, ᱦᱮᱸ ᱥᱮ? ᱟᱨ ᱡᱩᱫᱤ ᱪᱤᱱᱛᱟᱹ ᱵᱷᱟᱵᱽᱱᱟ ᱛᱮᱵᱮᱱ ᱯᱮᱨᱮᱡ ᱟᱠᱟᱱᱟ, ᱛᱟᱦᱚᱞᱮ ᱛᱚ ᱚᱱᱟ ᱪᱤᱱᱛᱟᱹ ᱵᱷᱟᱵᱽᱱᱟ ᱨᱮᱱᱟᱜ ᱡᱟᱭᱜᱟ ᱜᱮ ᱵᱟᱹᱱᱩᱜ ᱛᱟᱵᱮᱱᱟ ᱡᱮ ᱚᱱᱟ ᱵᱷᱟᱜᱮᱭᱟᱜ ᱥᱮ ᱵᱟᱹᱲᱤᱡᱟᱜ ᱵᱤᱪᱟᱹᱨ ᱠᱟᱛᱮ ᱵᱮᱱ ᱧᱮᱞᱟ᱾ ᱦᱮᱸ ᱥᱮ ᱵᱟᱝ? ᱦᱳᱭ, ᱦᱳᱭ, ᱦᱳᱭ᱾ ᱟᱫᱚ ᱱᱚᱣᱟ ᱢᱟᱱᱮ, ᱱᱚᱣᱟ ᱱᱩᱠᱩ, ᱢᱟᱱᱮ ᱱᱚᱜᱼᱚ ᱱᱚᱝᱠᱟ, ᱟᱫᱚ ᱱᱩᱠᱩ ᱞᱤᱧ ᱢᱮᱛᱟ ᱠᱚᱣᱟ, ᱵᱟᱨ ᱯᱟᱛᱟ ᱯᱟᱲᱦᱟᱣ ᱠᱟᱛᱮ ᱵᱷᱚᱭᱚᱝᱠᱚᱨ ᱵᱤᱫᱽᱫᱟ ᱠᱚ ᱚᱨᱡᱚᱱ ᱠᱟᱜ ᱞᱮᱭᱟ, ᱱᱚᱝᱠᱟᱱ ᱵᱮᱠᱛᱤ ᱜᱮᱞᱤᱧ ᱢᱚᱱᱮ ᱠᱚᱣᱟ ᱟᱹᱞᱤᱧᱟᱜ ᱩᱭᱦᱟᱹᱨ ᱛᱮᱫᱚ᱾ ᱢᱤᱫᱴᱟᱝ ᱠᱟᱛᱷᱟ ᱢᱮᱱᱟᱜᱼᱟ, ᱵᱟᱝᱞᱟ ᱵᱷᱟᱥᱟ ᱞᱮᱠᱟᱛᱮ ᱢᱤᱫᱴᱟᱝ ᱠᱟᱛᱷᱟ ᱢᱮᱱᱟᱜᱼᱟ, ᱫᱩ ᱯᱟᱛᱟᱭ ᱯᱚᱲᱮ ᱵᱷᱚᱭᱚᱝᱠᱚᱨ ᱵᱤᱫᱽᱫᱟ ᱠᱚ ᱚᱨᱡᱚᱱ ᱠᱟᱜ ᱞᱮᱭᱟ ᱡᱟᱦᱟᱸᱭ᱾ ᱥᱟᱹᱨᱤ ᱠᱟᱛᱷᱟ ᱠᱟᱱᱟ ᱱᱚᱣᱟ ᱫᱚ, ᱮᱠᱫᱚᱢ ᱠᱟᱛᱷᱟ ᱠᱟᱱᱟ᱾ ᱠᱟᱨᱚᱱ ᱩᱱᱤ ᱫᱚ ᱯᱟᱲᱦᱟᱣ ᱨᱮᱱᱟᱜ ᱴᱮᱞᱮᱱᱴ ᱫᱚ ᱢᱮᱱᱟᱜ ᱛᱟᱠᱚᱣᱟ, ᱩᱱᱤ ᱜᱚᱝᱠᱮ ᱛᱟᱹᱠᱤᱱᱟᱜ ᱴᱮᱞᱮᱱᱴ ᱫᱚ ᱢᱮᱱᱟᱜ ᱛᱟᱹᱠᱤᱱᱟ ᱩᱱᱠᱤᱱᱟᱜ᱾ ᱴᱮᱞᱮᱱᱴ ᱠᱟᱹᱢᱤ ᱨᱮ ᱞᱟᱜᱟᱣ, ᱚᱱᱠᱟ ᱞᱮᱠᱟ ᱛᱮᱜᱮ ᱞᱟᱜᱟᱣ ᱫᱟᱲᱮᱭᱟᱜᱼᱟ ᱵᱟᱝ, ᱟᱹᱰᱤ ᱱᱟᱯᱟᱭᱚᱜᱼᱟ᱾ ᱩᱱᱠᱤᱱᱟᱜ ᱡᱩᱠᱛᱤ ᱫᱚ ᱢᱟᱱᱮ ᱟᱹᱰᱤ ᱪᱮᱦᱨᱟ ᱠᱤᱱ ᱡᱩᱠᱛᱤ ᱠᱤᱱ ᱮᱢ ᱫᱟᱲᱮᱭᱟᱜᱼᱟ᱾ ᱴᱮᱞᱮᱱᱴ ᱫᱚ ᱦᱮᱸ, ᱚᱠᱚᱭ? ᱦᱮᱸ, ᱨᱚᱵᱤᱱ ᱜᱚᱢᱠᱮ ᱛᱟᱹᱠᱤᱱ ᱡᱩᱠᱛᱤ ᱫᱚ ᱟᱹᱰᱤ ᱪᱮᱦᱨᱟ ᱠᱤᱱ ᱮᱢ ᱫᱟᱲᱮᱭᱟᱜᱼᱟ, ᱠᱤᱱᱛᱩ ᱵᱷᱟᱞᱮ ᱡᱟᱭᱜᱟ ᱨᱮ ᱠᱟᱹᱢᱤ ᱨᱮᱠᱤᱱ ᱞᱟᱜᱟᱣ ᱞᱮᱠᱷᱟᱱ, ᱮᱱᱠᱷᱟᱱ ᱟᱹᱰᱤ ᱜᱮ ᱱᱟᱯᱟᱭᱚᱜ ᱛᱟᱵᱚᱱᱟ ᱥᱟᱱᱟᱢ ᱦᱚᱲᱟᱜ ᱜᱮ᱾ ᱚᱱᱠᱟ ᱯᱟᱣᱟᱨᱯᱷᱩᱞ ᱦᱚᱲ ᱦᱚᱸ ᱠᱟᱱᱟ ᱠᱤᱱ, ᱥᱟᱦᱚᱥ ᱠᱟᱛᱮ ᱠᱤᱱ ᱨᱚᱲ ᱫᱟᱲᱮᱭᱟᱜᱼᱟ ᱡᱚᱛᱚ ᱠᱤᱪᱷᱩ᱾ ᱚᱱᱠᱟ ᱞᱮᱠᱟ ᱮᱠᱥᱯᱤᱨᱤᱭᱮᱱᱥ ᱢᱮᱱᱟᱜ ᱛᱟᱹᱠᱤᱱᱟ᱾ ᱟᱸᱡᱚᱢ ᱵᱤᱱ, ᱟᱸᱡᱚᱢ ᱵᱤᱱ, ᱟᱸᱡᱚᱢ ᱵᱤᱱ᱾ ᱡᱩᱠᱛᱤ ᱫᱚ ᱢᱤᱫᱴᱟᱝ ᱧᱮᱞ ᱵᱤᱱ, ᱡᱟᱦᱟᱸᱭ ᱵᱟᱡᱟᱨ ᱨᱮ ᱡᱟᱦᱟᱸᱭ ᱯᱚᱴᱞᱟ ᱨᱮᱫᱚ ᱪᱮᱫ ᱵᱟᱝ ᱛᱟᱦᱮᱱ ᱛᱟᱠᱚᱣᱟ, ᱚᱱᱠᱟ ᱡᱮᱢᱚᱱ ᱪᱤᱴ ᱯᱷᱟᱱᱰ ᱠᱳᱢᱯᱟᱱᱤ ᱵᱤᱱ ᱧᱮᱞ ᱟᱠᱟᱫ ᱠᱚᱣᱟ? ᱪᱤᱴ ᱯᱷᱟᱱᱰ ᱠᱳᱢᱯᱟᱱᱤ? ᱦᱮᱸ᱾ ᱩᱱᱠᱩᱣᱟᱜ ᱠᱟᱛᱷᱟ ᱵᱤᱱ ᱟᱸᱡᱚᱢ ᱞᱮᱠᱷᱟᱱ ᱥᱮ, ᱢᱟᱱᱮ ᱪᱮᱫ ᱤᱧ ᱞᱟᱹᱭᱟ, 2 ᱜᱷᱚᱱᱴᱟ ᱢᱚᱫᱽᱫᱷᱮ ᱨᱮ ᱥᱮᱨᱢᱟ ᱥᱚᱨᱚᱜ ᱠᱚ ᱢᱤᱫ ᱜᱚᱫ ᱠᱟᱜᱼᱟ᱾ ᱱᱚᱝᱠᱟ ᱵᱤᱡᱽᱱᱮᱥ ᱯᱟᱨᱴᱤ ᱠᱚ ᱢᱟᱨᱠᱮᱴᱤᱝ᱾ ᱦᱮᱸ, ᱡᱟᱦᱟᱸᱭ ᱥᱢᱟᱨᱴ ᱵᱷᱮᱞᱩ ᱠᱚᱠᱚ ᱠᱟᱹᱢᱤᱭᱟ ᱟᱨ PM ᱠᱚ ᱟᱠᱚ ᱡᱟᱦᱟᱸ ᱫᱚ ᱪᱮᱱ ᱢᱟᱨᱠᱮᱴᱤᱝ ᱵᱤᱡᱽᱱᱮᱥ ᱢᱮᱱᱟᱜ ᱛᱟᱠᱚᱣᱟ, ᱩᱱᱠᱩᱣᱟᱜ ᱡᱟᱦᱟᱸ ᱴᱮᱞᱮᱱᱴ ᱠᱟᱱᱟ, ᱩᱱᱠᱩᱣᱟᱜ ᱡᱟᱦᱟᱸ ᱚᱱᱟ ᱠᱚ ᱥᱮᱬᱟᱣᱟ ᱠᱚᱣᱟ, ᱩᱱᱠᱩ ᱡᱟᱦᱟᱸ ᱤᱭᱟᱹ ᱛᱟᱠᱚ, ᱪᱮᱫ ᱞᱤᱧ ᱞᱟᱹᱭᱟ, ᱛᱟᱦᱞᱮ ᱩᱱᱠᱩ ᱴᱷᱮᱱ ᱫᱚ ᱚᱱᱟ ᱨᱤᱭᱮᱞᱤᱴᱤ ᱚᱨᱤᱡᱤᱱᱟᱞ ᱡᱤᱱᱤᱥ ᱫᱚ ᱵᱟᱹᱱᱩᱜᱼᱟ, ᱥᱩᱫᱷᱩ ᱢᱟᱱᱮ ᱯᱷᱚᱯᱨᱟ ᱰᱷᱮᱠᱤ ᱟᱣᱟᱡᱽ ᱵᱮᱥᱤ, ᱢᱤᱫᱴᱟᱝ ᱠᱟᱛᱷᱟ ᱢᱮᱱᱟᱜᱼᱟ ᱥᱮ? ᱚᱱᱠᱟᱱᱟᱜ ᱡᱤᱱᱤᱥ ᱠᱟᱱᱟ, ᱡᱟᱦᱟᱸᱭ ᱨᱤᱭᱮᱞᱤᱴᱤ ᱚᱨᱤᱡᱤᱱᱟᱞ ᱟᱠᱚᱣᱟᱜ ᱢᱟᱱᱮ ᱯᱚᱴᱞᱟ ᱢᱮᱱᱟᱜᱼᱟ, ᱵᱷᱤᱛ ᱢᱮᱱᱟᱜᱼᱟ, ᱵᱩᱱᱤᱭᱟᱹᱫᱤ ᱢᱮᱱᱟᱜᱼᱟ, ᱟᱠᱚᱣᱟᱜ ᱨᱤᱭᱮᱞ ᱢᱟᱱᱮ ᱪᱮᱫ ᱞᱤᱧ ᱞᱟᱹᱭᱟ, ᱨᱟᱱ ᱢᱮᱱᱟᱜᱼᱟ, ᱢᱮᱰᱤᱥᱤᱱ ᱢᱮᱱᱟᱜᱼᱟ, ᱥᱚᱢᱟᱡᱽ ᱵᱟᱠᱷᱨᱟ ᱛᱮ ᱥᱮ ᱢᱟᱹᱱᱢᱤ ᱞᱟᱹᱜᱤᱫ ᱛᱮ, ᱩᱱᱠᱩ ᱫᱚ ᱛᱤᱥ ᱨᱮᱦᱚᱸ ᱵᱟᱠᱚ ᱮᱴᱚᱜᱼᱟ, ᱢᱟᱱᱮ ᱢᱟᱨᱟᱝ ᱵᱟᱠᱚ ᱞᱟᱹᱭᱚᱜᱼᱟ, ᱵᱟᱠᱚ ᱢᱚᱱᱮᱜᱼᱟ᱾ ᱥᱚᱵ ᱥᱚᱢᱚᱭ ᱱᱚᱨᱢᱮᱞ, ᱢᱟᱱᱮ ᱪᱮᱫ ᱞᱤᱧ ᱞᱟᱹᱭᱟ, ᱱᱚᱨᱢᱮᱞ ᱟᱲᱟᱝ ᱛᱮ ᱨᱚᱲᱟ ᱠᱚ ᱥᱚᱵ ᱥᱚᱢᱚᱭ᱾ ᱠᱳᱱᱳ ᱩᱪᱪᱚ ᱟᱠᱟᱝᱠᱷᱟ, ᱦᱟᱹᱱᱤ ᱠᱚ ᱴᱷᱮᱴᱮᱭᱟ, ᱦᱟᱹᱱᱤ ᱚᱯᱚᱢᱟᱱᱮᱭᱟᱭ, ᱚᱱᱠᱟ ᱡᱮᱱᱚ ᱩᱭᱦᱟᱹᱨ ᱜᱮ, ᱢᱟᱱᱮ ᱢᱤᱫ ᱦᱚᱲ ᱚᱯᱚᱢᱟᱱ ᱢᱟᱲᱟᱝ ᱨᱮ ᱟᱡ ᱵᱤᱨᱳᱫᱷᱤ ᱦᱚᱸ ᱠᱟᱱᱟ, ᱡᱩᱫᱤ ᱩᱱᱤ ᱚᱯᱚᱢᱟᱱᱮᱭᱟ ᱥᱮ ᱟᱡ ᱵᱤᱵᱮᱠ ᱨᱮ ᱞᱟᱜᱟᱣᱟᱭᱟ᱾ ᱚᱱᱟ ᱫᱚ ᱴᱷᱤᱠ, ᱚᱱᱟ ᱠᱟᱛᱷᱟ ᱵᱮᱱ ᱞᱟᱹᱭ ᱠᱮᱫᱟ, ᱯᱚᱭᱮᱱᱴ ᱨᱮᱱᱟᱜ ᱠᱟᱛᱷᱟ ᱵᱮᱱ ᱞᱟᱹᱭ ᱠᱮᱫᱟ᱾ ᱟᱵᱮᱱ ᱡᱟᱦᱟᱸ ᱛᱤᱱᱟᱹᱜ ᱜᱮᱵᱮᱱ ᱥᱤᱠᱠᱷᱟ ᱛᱮᱵᱮᱱ ᱢᱟᱨᱟᱝ ᱮᱱ ᱥᱮ ᱡᱟᱦᱟᱸ ᱛᱤᱱᱟᱹᱜ ᱜᱮᱵᱮᱱ ᱟᱵᱮᱱᱟᱜ ᱥᱚᱴᱷᱤᱠ ᱵᱮᱱ ᱦᱚᱨ ᱛᱮᱵᱮᱱ ᱛᱟᱲᱟᱢᱟ, ᱠᱤᱱᱛᱩ ᱦᱚᱲ ᱴᱷᱮᱱ ᱵᱮᱱ ᱤᱱᱥᱟᱞᱴ ᱠᱚᱣᱟ, ᱦᱮᱸ ᱥᱮ ᱵᱟᱝ? ᱚᱱᱟ ᱜᱮᱛᱚ ᱦᱚᱲ ᱢᱚᱱᱮ ᱨᱮ ᱞᱟᱜᱟᱣ ᱠᱟᱱᱟ᱾ ᱟᱵᱮᱱ ᱵᱮᱱ ᱥᱤᱠᱠᱷᱤᱛᱟ ᱢᱮᱱᱛᱮ ᱪᱮᱫᱟᱜ ᱦᱚᱲ ᱫᱚᱵᱚᱱ ᱤᱱᱥᱟᱞᱴ ᱠᱚᱣᱟ, ᱦᱮᱸ ᱥᱮ ᱵᱟᱝ? ᱩᱱᱤ ᱫᱚ ᱦᱚᱭᱛᱳ ᱵᱟᱭ ᱵᱩᱡᱽ ᱫᱟᱲᱮ ᱠᱟᱫᱟ, ᱵᱟᱭ ᱵᱟᱲᱟᱭ ᱠᱟᱫᱟ, ᱚᱱᱟ ᱦᱚᱸᱛᱚ ᱦᱩᱭ ᱫᱟᱲᱮᱭᱟᱜᱼᱟ᱾ ᱦᱳᱭ, ᱦᱳᱭ᱾ ᱦᱳᱭ, ᱦᱳᱭ, ᱦᱳᱭ᱾ ᱦᱮᱸ ᱥᱮ ᱵᱟᱝ? ᱢᱟᱱᱮ ᱚᱱᱠᱟ ᱠᱟᱛᱮ ᱜᱮ ᱩᱱᱤ ᱫᱚ ᱚᱱᱠᱟ ᱞᱮᱠᱟ ᱵᱩᱡᱷᱟᱹᱣ ᱦᱩᱭᱩᱜᱼᱟ᱾ ᱦᱳᱭ᱾ ᱦᱮᱸ ᱥᱮ ᱵᱟᱝ? ᱦᱳᱭ᱾ ᱟᱨ ᱡᱟᱦᱟᱸᱭ ᱨᱤᱭᱮᱞᱤᱴᱤ ᱵᱩᱫᱽᱫᱷᱤ, ᱦᱮᱸ, ᱞᱟᱹᱭ ᱵᱤᱱ᱾ ᱦᱮᱸ, ᱞᱟᱹᱭ, ᱱᱚᱣᱟ ᱫᱚ ᱴᱷᱤᱠ ᱜᱮᱵᱮᱱ ᱞᱟᱹᱭ ᱮᱫᱟ᱾ ᱦᱳᱭ, ᱦᱳᱭ᱾ ᱟᱫᱚ ᱚᱱᱟᱜᱮ, ᱩᱱᱠᱩ ᱡᱟᱦᱟᱸᱭ ᱨᱤᱭᱮᱞᱤᱴᱤ ᱚᱨᱤᱡᱤᱱᱟᱞ ᱵᱩᱫᱽᱫᱷᱤᱢᱟᱱ ᱦᱚᱲ ᱠᱟᱱᱟ ᱠᱚ ᱥᱮ, ᱱᱚᱝᱠᱟ ᱫᱚ ᱢᱟᱱᱮ ᱯᱷᱚᱯᱨᱟ ᱰᱷᱮᱠᱤ ᱟᱣᱟᱡᱽ ᱵᱮᱥᱤ ᱞᱮᱠᱟ ᱠᱟᱛᱷᱟ ᱫᱚ ᱵᱟᱠᱚ ᱨᱚᱲᱟ, ᱡᱟᱥᱴ ᱡᱮᱴᱩᱠᱩᱱ ᱞᱟᱹᱠᱛᱤ ᱚᱱᱟ ᱴᱩᱠᱩᱱ ᱜᱮᱠᱚ ᱨᱚᱲᱟ᱾ ᱟᱨ ᱩᱱᱠᱩ ᱫᱚ ᱱᱤᱡᱮᱛᱮ ᱢᱟᱲᱟᱝ ᱵᱟᱠᱚ ᱞᱟᱹᱭᱚᱜᱼᱟ, ᱤᱧ ᱵᱮᱥᱤᱧ ᱯᱚᱱᱰᱤᱛᱟ, ᱵᱮᱥᱤᱧ ᱵᱩᱡᱟ, ᱚᱱᱠᱟ ᱫᱚ ᱵᱟᱝ᱾ ᱩᱱᱤ ᱫᱚ ᱞᱚᱡᱤᱠ ᱠᱮ ᱥᱟᱛ, ᱠᱟᱛᱷᱟ ᱠᱮ ᱥᱟᱛ, ᱞᱚᱡᱤᱠ᱾ ᱟᱢ ᱡᱩᱫᱤ ᱟᱢᱟᱜ ᱦᱚᱲᱢᱚ ᱨᱮ ᱫᱟᱲᱮ ᱢᱮᱱᱟᱜᱼᱟ, ᱟᱢᱟᱜ ᱴᱮᱞᱮᱱᱴ ᱢᱮᱱᱟᱜᱼᱟ, ᱵᱩᱫᱽᱫᱷᱤ ᱢᱮᱱᱟᱜᱼᱟ, ᱜᱮᱭᱟᱱ ᱢᱮᱱᱟᱜᱼᱟ, ᱥᱮᱭᱟᱱ ᱢᱮᱱᱟᱜᱼᱟ, ᱟᱢ ᱯᱷᱩᱴᱵᱚᱞ ᱰᱟᱹᱦᱤ ᱨᱮ ᱟᱬᱜᱚ ᱠᱟᱛᱮ ᱠᱷᱮᱞ ᱠᱟᱛᱮ ᱢᱮᱪ ᱡᱤᱛᱠᱟᱹᱨ ᱠᱟᱛᱮ ᱫᱮᱠᱷᱟᱣ ᱢᱮ᱾ ᱟᱢ ᱴᱷᱮᱱ ᱡᱩᱫᱤ ᱩᱱᱟᱹᱜ ᱴᱮᱞᱮᱱᱴ ᱢᱮᱱᱟᱜᱼᱟ, ᱟᱢ ᱡᱩᱫᱤ ᱩᱱ ᱢᱟᱨᱟᱝ ᱯᱞᱮᱭᱟᱨ ᱠᱟᱱᱟᱢ, ᱟᱢ ᱫᱚ ᱰᱟᱹᱦᱤ ᱨᱮᱜᱮᱢ ᱤᱭᱟᱹᱜᱼᱟ ᱥᱮ᱾ ᱠᱷᱮᱞ, ᱟᱫᱚ ᱚᱱᱠᱟ ᱜᱮ ᱟᱢ ᱠᱷᱮᱞ ᱨᱮᱱᱟᱜ ᱡᱩᱫᱤ ᱫᱟᱲᱮ ᱢᱮᱱᱟᱜ, ᱟᱢ ᱥᱚᱴᱷᱤᱠ, ᱢᱟᱱᱮ ᱟᱢᱟᱜ ᱡᱩᱫᱤ ᱴᱮᱞᱮᱱᱴ ᱢᱮᱱᱟᱜᱼᱟ, ᱟᱢ ᱱᱤᱥᱪᱤᱛᱮᱢ ᱫᱟᱲᱮᱜ ᱜᱮᱭᱟ, ᱵᱷᱟᱜᱮ ᱠᱷᱮᱞ ᱠᱟᱛᱮ ᱟᱢ ᱡᱤᱛᱠᱟᱹᱨᱚᱜ ᱜᱮᱭᱟᱢ᱾ ᱮᱱᱠᱷᱟᱱ ᱟᱢ ᱡᱟᱦᱟᱸ ᱱᱤᱛᱚᱜ ᱮᱢ ᱠᱷᱮᱞᱳᱜ ᱠᱟᱱᱟ ᱥᱮ, ᱱᱤᱛᱚᱜ ᱫᱚ ᱢᱟᱱᱮ ᱚᱱᱮ ᱨᱤᱭᱮᱞᱤᱴᱤ ᱡᱩᱫᱤ ᱥᱚᱴᱷᱤᱠ ᱵᱷᱟᱵᱛᱮ ᱟᱢ ᱢᱟ ᱠᱷᱮᱞ ᱦᱚᱪᱚᱭᱟᱢ ᱥᱚᱴᱷᱤᱠ ᱵᱷᱟᱵᱛᱮ, ᱚᱱᱟ ᱡᱟᱭᱜᱟ ᱨᱮᱫᱚ ᱡᱟᱦᱟᱸ ᱠᱚ ᱠᱩᱠᱞᱤ ᱛᱮᱭᱟᱨᱚᱜᱼᱟ, ᱚᱸᱰᱮ ᱠᱷᱚᱱ ᱫᱚᱭ ᱥᱟᱦᱟᱜ ᱛᱮ ᱮᱴᱟᱜ ᱥᱮᱫ ᱠᱟᱛᱷᱟᱭ ᱟᱴᱮᱫᱟᱭ, ᱚᱱᱟ ᱡᱟᱭᱜᱟ ᱠᱷᱚᱱ ᱫᱚ ᱚᱪᱚᱜᱚᱜᱼᱟᱭ᱾ ᱱᱚᱸᱰᱮ ᱜᱮᱢ ᱵᱩᱡᱟ ᱟᱢ ᱫᱚ ᱛᱤᱱᱟᱹᱜ ᱫᱟᱜ ᱨᱤᱱᱤᱡ ᱦᱟᱹᱠᱩ ᱠᱟᱱᱟᱢ, ᱛᱤᱱᱟᱹᱜ ᱣᱮᱴ ᱢᱮᱱᱟᱜ ᱛᱟᱢᱟ᱾ ᱟᱵᱚ ᱫᱚ ᱦᱤᱝᱥᱟᱹ ᱟᱨ ᱚᱦᱚᱝᱠᱟᱨ ᱛᱮᱜᱮ ᱵᱚᱱ ᱪᱟᱵᱟᱜ ᱠᱟᱱᱟ᱾ ᱡᱩᱢᱤᱫ ᱨᱮᱱᱟᱜ ᱫᱚ ᱵᱟᱵᱚᱱ ᱠᱩᱨᱩᱢᱩᱴᱩᱭᱮᱫᱟ, ᱦᱤᱝᱥᱟᱹ ᱛᱮᱵᱚᱱ ᱡᱚᱞᱟᱜ ᱠᱟᱱᱟ᱾ ᱟᱨ ᱡᱩᱢᱤᱫ ᱨᱮᱱᱟᱜ, ᱦᱳᱭ, ᱦᱳᱭ, ᱡᱩᱢᱤᱫ ᱨᱮᱱᱟᱜ ᱩᱭᱦᱟᱹᱨ ᱜᱮ ᱵᱟᱝ ᱛᱮ, ᱚᱱᱟ ᱡᱟᱦᱟᱸ ᱠᱚ ᱞᱟᱹᱭᱟ ᱢᱤᱫᱴᱟᱝ ᱢᱚᱦᱟᱱ ᱥᱮ ᱟᱭᱳ ᱦᱚᱲ ᱫᱚ ᱢᱤᱫᱴᱟᱝ ᱠᱟᱛᱷᱟ ᱢᱮᱱᱟᱜ ᱠᱚ ᱞᱟᱹᱭᱟ, ᱢᱟᱱᱮ ᱟᱭᱳ ᱠᱷᱚᱱ ᱫᱚ ᱢᱚᱦᱟᱱ ᱥᱮ ᱵᱟᱵᱟ ᱠᱷᱚᱱ ᱢᱚᱦᱟᱱ ᱦᱚᱲ ᱫᱚ ᱵᱟᱹᱱᱩᱜ ᱠᱚᱣᱟ᱾ ᱠᱟᱨᱚᱱ ᱟᱭᱳ ᱵᱟᱵᱟ ᱫᱚ ᱧᱮᱞ ᱢᱮ, ᱟᱭᱤᱡ ᱜᱤᱫᱽᱨᱟᱹ ᱫᱚ ᱡᱟᱦᱟᱸ ᱛᱤᱱᱟᱹᱜ ᱫᱳᱥᱤ ᱨᱮᱦᱚᱸ ᱯᱟᱯᱤ ᱨᱮᱦᱚᱸᱭ, ᱠᱤᱱᱛᱩ ᱟᱭᱤᱡ ᱦᱚᱯᱚᱱ ᱠᱟᱱᱟᱭ᱾ ᱚᱱᱟ ᱢᱟᱱᱚᱵᱤᱠᱚᱛᱟ, ᱢᱟᱹᱱᱢᱤᱭᱟᱜ ᱚᱱᱟ ᱢᱚᱦᱟᱱ ᱢᱚᱱ ᱵᱟᱹᱱᱩᱜ ᱟᱱ ᱛᱟᱵᱚᱱᱟ ᱥᱚᱢᱟᱡᱽ ᱯᱨᱚᱛᱤ, ᱡᱮ ᱤᱧ ᱦᱚᱸ ᱢᱤᱫᱴᱟᱝ ᱟᱭᱳ ᱞᱮᱠᱟᱱ ᱥᱮ ᱵᱟᱵᱟ ᱞᱮᱠᱟᱱ ᱢᱚᱱ ᱟᱹᱜᱩ ᱦᱩᱭᱩᱜ ᱛᱤᱧᱟᱹ, ᱡᱮ ᱡᱷᱚᱛᱚ ᱦᱚᱲ ᱢᱟᱹᱱᱢᱤ ᱜᱮ ᱥᱚᱢᱟᱡᱽ ᱨᱮᱱ ᱥᱟᱱᱟᱢ ᱢᱮᱫ ᱛᱮ ᱥᱚᱢᱟᱱ ᱛᱤᱧ ᱧᱮᱞ ᱠᱚᱣᱟ ᱥᱮ ᱥᱚᱢᱟᱱ ᱛᱤᱧ ᱵᱤᱪᱟᱹᱨ ᱠᱚᱣᱟ᱾ ᱢᱟᱱᱮ ᱥᱚᱴᱷᱤᱠ ᱡᱤᱱᱤᱥ ᱜᱮ ᱤᱧᱤᱧ ᱟᱯᱱᱟᱨᱟ᱾ ᱚᱠᱚᱭ ᱮᱴᱟᱜ ᱡᱟᱹᱛᱤ ᱥᱮ ᱤᱧ ᱦᱤᱱᱫᱩᱣᱟᱜ ᱠᱟᱛᱷᱟ ᱥᱮ ᱚᱠᱚᱭ ᱵᱤᱜᱽᱜᱟᱱᱤᱠᱮ ᱚᱞ ᱟᱠᱟᱫᱟᱭ ᱥᱮ ᱪᱮᱞᱮ ᱚᱞ ᱟᱠᱟᱫᱟᱭ, ᱥᱮᱴᱟ ᱢᱟᱨᱟᱝ ᱠᱟᱛᱷᱟ ᱵᱟᱝ ᱠᱟᱱᱟ᱾ ᱡᱟᱦᱟᱸ ᱥᱚᱴᱷᱤᱠ ᱠᱟᱱᱟ, ᱵᱤᱪᱟᱹᱨ ᱠᱟᱛᱮ, ᱵᱤᱥᱞᱮᱥᱚᱱ ᱠᱟᱛᱮ, ᱨᱤᱥᱟᱨᱪ ᱠᱟᱛᱮ ᱧᱟᱢᱚᱜᱼᱟ, ᱩᱱᱤ ᱫᱚ ᱡᱩᱫᱤ ᱡᱟᱦᱟᱸᱭ ᱵᱤᱜᱽᱜᱟᱱᱤ ᱦᱚᱸ ᱡᱩᱫᱤ ᱮᱲᱮ ᱠᱟᱛᱷᱟᱭ ᱚᱞ ᱟᱠᱟᱫ ᱠᱷᱟᱱ, ᱚᱱᱟ ᱦᱚᱸ ᱤᱧ ᱫᱩᱧ ᱵᱤᱨᱳᱫᱷᱟ᱾ ᱟᱨ ᱢᱤᱫᱴᱟᱝ ᱡᱩᱫᱤ ᱜᱩᱛᱤ ᱠᱚᱲᱟ ᱥᱮ ᱜᱩᱛᱤ ᱠᱚᱲᱟ ᱦᱚᱸ ᱡᱩᱫᱤ ᱥᱚᱴᱷᱤᱠ ᱠᱟᱛᱷᱟᱭ ᱞᱟᱹᱭ ᱮᱫᱟ, ᱱᱚᱣᱟ ᱦᱚᱸᱧ ᱮᱯᱥᱮᱯᱟ᱾ ᱤᱧ ᱫᱚ ᱢᱤᱫᱴᱟᱝ ᱵᱮᱠᱛᱤ ᱫᱚ ᱵᱟᱹᱧ ᱫᱩᱞᱟᱹᱲᱟᱭᱟ, ᱤᱧ ᱫᱚ ᱞᱚᱡᱤᱠ ᱤᱧ ᱫᱩᱞᱟᱹᱲᱟ, ᱢᱟᱱᱮ ᱥᱚᱛᱛᱚᱨ ᱯᱚᱛᱷᱤᱠ ᱠᱟᱹᱱᱟᱹᱧ, ᱥᱚᱴᱷᱤᱠ ᱰᱟᱦᱟᱨ ᱨᱤᱱᱤᱡ ᱢᱟᱱᱣᱟ ᱛᱟᱲᱟᱢ ᱦᱚᱲ ᱠᱟᱹᱱᱟᱹᱧ᱾ ᱥᱚᱴᱷᱤᱠ ᱡᱤᱱᱤᱥ ᱡᱟᱦᱟᱸᱭ ᱨᱚᱲᱟᱭ, ᱚᱱᱟᱜᱤᱧ ᱮᱯᱥᱮᱯᱟ᱾ ᱚᱠᱚᱭ ᱯᱨᱚᱫᱷᱟᱱ ᱢᱚᱱᱛᱨᱤ, MLA, MP ᱥᱮ ᱟᱹᱰᱤ ᱢᱟᱨᱟᱝ ᱵᱤᱜᱽᱜᱟᱱᱤ ᱥᱮ ᱚᱱᱠᱟᱱ ᱦᱚᱲᱟᱜ ᱠᱟᱛᱷᱟ ᱫᱚ ᱦᱚᱲ ᱫᱚ ᱵᱟᱹᱧ ᱫᱩᱞᱟᱹᱲᱟᱭᱟ, ᱥᱮ ᱦᱚᱲᱟᱜ ᱠᱟᱛᱷᱟ ᱫᱚ ᱵᱟᱹᱧ ᱮᱯᱥᱮᱯᱟ, ᱤᱧ ᱫᱚ ᱚᱱᱟ ᱰᱟᱦᱟᱨ ᱜᱤᱧ ᱮᱯᱥᱮᱯᱟ, ᱡᱟᱦᱟᱸ ᱫᱚ ᱥᱚᱴᱷᱤᱠ ᱞᱚᱡᱤᱠ ᱢᱮᱱᱟᱜᱼᱟ᱾ ᱮᱱᱠᱷᱟᱱ ᱚᱱᱟ ᱥᱚᱴᱷᱤᱠ ᱞᱚᱡᱤᱠ ᱧᱟᱢ ᱠᱟᱛᱮ ᱦᱚᱸ ᱟᱢ ᱢᱟᱱᱮ ᱚᱪᱚᱜ, ᱢᱟᱱᱮ ᱵᱟᱢ ᱮᱠᱥᱮᱯᱴᱟ, ᱤᱧ ᱫᱚ ᱛᱟᱦᱚᱞᱮ ᱟᱢ ᱫᱚ, ᱤᱧ ᱫᱩᱧ ᱞᱟᱹᱭᱟ ᱟᱢ ᱫᱚ ᱩᱱᱤ ᱵᱤᱜᱽᱜᱟᱱᱤ ᱜᱚᱞᱟᱢ ᱠᱟᱱᱟᱢ, ᱢᱟᱭᱤᱱᱰ ᱣᱟᱥ ᱢᱟᱥᱴᱟᱨ ᱢᱟᱭᱤᱱᱰ ᱠᱟᱱᱟᱢ ᱟᱢ, ᱩᱱᱤ ᱢᱟᱥᱴᱟᱨ, ᱟᱢ ᱫᱚ ᱡᱟᱥᱴ ᱩᱱᱤ ᱤᱭᱟᱹ ᱠᱟᱱᱟᱢ, ᱢᱟᱱᱮ ᱡᱟᱦᱟᱸ ᱠᱚ ᱞᱟᱹᱭᱟ ᱢᱟᱭᱤᱱᱰ ᱣᱟᱥ ᱠᱟᱛᱮᱢ ᱠᱟᱹᱢᱤᱭᱟ ᱩᱱᱤᱭᱟᱜ᱾ ᱫᱚᱢᱮ ᱵᱟᱹᱲᱛᱤ ᱫᱚ ᱟᱞᱚᱵᱮᱱ ᱞᱟᱹᱭᱟ, ᱵᱟᱠᱷᱟᱱ ᱫᱚ ᱨᱳᱥᱴ ᱵᱮᱱᱟ ᱠᱚ᱾ ᱵᱟᱝ, ᱵᱟᱝ, ᱟᱹᱞᱤᱧ ᱨᱳᱥᱴ ᱨᱮᱱᱟᱜ ᱠᱳᱱᱳ ᱚᱯᱥᱮᱱ ᱵᱟᱹᱱᱩᱜᱼᱟ ᱟᱹᱞᱤᱧ᱾ ᱨᱤᱯᱞᱟᱭ ᱠᱚ ᱮᱢᱟ ᱵᱮᱱᱟ᱾ ᱟᱨ ᱵᱟᱝ, ᱟᱹᱞᱤᱧ ᱨᱤᱯᱞᱟᱭ ᱫᱚ, ᱟᱹᱞᱤᱧ ᱫᱚ ᱰᱟᱭᱨᱮᱠᱴ ᱨᱚᱯᱚᱲ ᱞᱟᱹᱜᱤᱫ ᱯᱨᱚᱥᱛᱩᱛ ᱢᱮᱱᱟᱜ ᱞᱤᱧᱟ, ᱡᱟᱦᱟᱸᱭ ᱥᱟᱞᱟᱜ ᱜᱮ᱾ ᱡᱚᱠᱷᱚᱱ ᱥᱚᱴᱷᱤᱠ, ᱟᱹᱞᱤᱧ ᱫᱚ ᱡᱟᱦᱟᱸᱭ ᱥᱟᱞᱟᱜ ᱜᱮ ᱡᱩᱠᱛᱤ ᱟᱠᱟᱨ ᱛᱮ, ᱞᱚᱡᱤᱠ ᱟᱠᱟᱨ ᱛᱮ ᱨᱚᱯᱚᱲ ᱞᱟᱹᱜᱤᱫ ᱥᱟᱨᱟᱫᱤᱱ ᱛᱮᱭᱟᱨ ᱢᱮᱱᱟᱜ ᱞᱤᱧᱟ᱾ ᱟᱹᱞᱤᱧ ᱫᱚ ᱯᱤᱪᱷᱞᱮ ᱦᱟᱴ, ᱢᱟᱱᱮ ᱪᱮᱫ ᱞᱤᱧ ᱞᱟᱹᱭᱟ, ᱥᱩᱫᱷᱩ ᱯᱷᱳᱱ ᱛᱮᱜᱮᱞᱤᱧ ᱨᱚᱲ ᱠᱟᱱᱟ ᱚᱱᱠᱟᱱ ᱠᱟᱛᱷᱟ ᱫᱚ ᱵᱟᱝ ᱠᱟᱱᱟ, ᱥᱮ ᱟᱹᱞᱤᱧᱟᱜ ᱢᱤᱫᱴᱟᱝ ᱦᱟᱹᱱᱤ ᱞᱤᱧ ᱦᱩᱰᱤᱧᱮᱭᱟᱞᱤᱧ, ᱱᱚᱣᱟ ᱢᱟᱱᱚᱥᱤᱠᱚᱛᱟ ᱫᱚ ᱵᱟᱹᱱᱩᱜ ᱟᱱ ᱛᱟᱹᱞᱤᱧᱟ᱾ ᱥᱚᱴᱷᱤᱠ ᱡᱤᱱᱤᱥ ᱫᱚ ᱩᱱᱤ ᱡᱩᱫᱤ ᱥᱟᱹᱨᱤ ᱠᱟᱛᱷᱟᱭ ᱞᱟᱹᱭᱟᱭ, ᱞᱚᱡᱤᱠ ᱠᱮ ᱥᱟᱛ ᱯᱨᱚᱢᱟᱱᱚᱜᱼᱟ, ᱚᱱᱟ ᱜᱮᱞᱤᱧ ᱡᱚᱦᱟᱨᱟ, ᱩᱱᱤᱭᱟᱜ ᱠᱟᱛᱷᱟ ᱜᱮᱞᱤᱧ ᱟᱠᱥᱮᱯᱟ, ᱩᱱᱤᱭᱟᱜ ᱠᱟᱛᱷᱟ, ᱩᱱᱤᱭᱟᱜ ᱰᱟᱦᱟᱨ ᱛᱮᱜᱮᱞᱤᱧ ᱛᱟᱲᱟᱢᱟ᱾ ᱮᱱᱠᱷᱟᱱ ᱡᱩᱫᱤ ᱨᱚᱝ ᱠᱟᱛᱷᱟᱭ ᱞᱟᱹᱭᱟ, ᱮᱱᱠᱷᱟᱱ ᱡᱩᱫᱤ ᱨᱚᱝ ᱠᱟᱛᱷᱟᱭ ᱞᱟᱹᱭᱟ ᱟᱨ ᱚᱱᱟ ᱰᱟᱦᱟᱨ ᱛᱮ ᱟᱹᱞᱤᱧ ᱟᱹᱭᱩᱨ ᱞᱤᱧᱟᱭ, ᱱᱚᱣᱟ ᱫᱚ ᱢᱟᱱᱮ ᱪᱮᱫ ᱤᱧ ᱞᱟᱹᱭᱟ, ᱱᱚᱣᱟ ᱫᱚ ᱛᱤᱥ ᱨᱮᱦᱚᱸ ᱵᱟᱹᱞᱤᱧ ᱮᱠᱥᱮᱯᱴ ᱫᱟᱲᱮᱭᱟᱛᱟᱭᱟ᱾ ᱱᱚᱜᱼᱚ ᱱᱚᱝᱠᱟᱱ, ᱢᱟᱱᱮ ᱟᱹᱞᱤᱧᱟᱜ ᱩᱭᱦᱟᱹᱨ ᱫᱚ ᱱᱚᱣᱟ ᱠᱟᱱᱟ ᱡᱟᱥᱴ᱾ ᱠᱳᱱᱳ ᱨᱚᱵᱤᱱ ᱥᱟᱞᱟᱜ ᱟᱹᱞᱤᱧᱟᱜ ᱠᱳᱱᱳ ᱟᱹᱲᱤᱥ ᱵᱟᱹᱱᱩᱜ, ᱥᱮ ᱩᱱᱤ ᱵᱤᱨᱳᱫᱷᱤ ᱵᱟᱝ ᱠᱟᱱᱟᱞᱤᱧ᱾ ᱠᱳᱱᱳ ᱞᱚᱡᱤᱠ, ᱥᱟᱭᱮᱱᱥ ᱥᱟᱞᱟᱜ ᱥᱮ ᱵᱤᱜᱽᱜᱟᱱᱤ ᱥᱟᱞᱟᱜ ᱠᱳᱱᱳ ᱨᱟᱹᱜᱤ ᱟᱹᱲᱤᱥ ᱵᱟᱹᱱᱩᱜ ᱟᱱ ᱛᱟᱹᱞᱤᱧᱟ, ᱩᱱᱠᱩ ᱵᱤᱨᱳᱫᱷᱤ ᱵᱟᱝ ᱠᱟᱱᱟᱞᱤᱧ᱾ ᱟᱹᱞᱤᱧ ᱫᱚ ᱥᱚᱴᱷᱤᱠ ᱡᱤᱱᱤᱥ ᱯᱨᱚᱛᱤ ᱤᱱᱴᱟᱨᱮᱥᱴ ᱢᱮᱱᱟᱜ ᱞᱤᱧᱟ, ᱥᱚᱴᱷᱤᱠ ᱰᱟᱦᱟᱨ ᱛᱮ ᱥᱟᱵ ᱨᱟᱠᱟᱵ ᱥᱟᱱᱟ ᱞᱤᱧᱟ, ᱟᱨ ᱥᱚᱴᱷᱤᱠᱟᱜ ᱫᱚ ᱟᱹᱞᱤᱧ ᱵᱟᱧᱪᱟᱣ ᱥᱟᱱᱟ ᱞᱤᱧᱟ᱾ ᱚᱱᱟᱴᱟᱜ ᱜᱮ ᱟᱹᱞᱤᱧᱟᱜ ᱡᱷᱚᱛᱚ ᱠᱷᱚᱱᱟᱜ ᱢᱩᱞ ᱨᱮᱸᱜᱮᱡ ᱥᱮ ᱛᱮᱛᱟᱝ ᱥᱮ ᱱᱚᱣᱟ ᱪᱮᱛᱟᱱ ᱜᱮ ᱤᱱᱴᱟᱨᱮᱥᱴ ᱢᱮᱱᱟᱜ ᱞᱤᱧᱟ᱾ ᱦᱩᱭ ᱫᱟᱲᱮᱭᱟᱜᱼᱟ, ᱢᱟᱱᱮ ᱟᱹᱞᱤᱧ ᱡᱟᱦᱟᱸ ᱠᱟᱛᱷᱟ ᱞᱤᱧ ᱞᱟᱹᱭᱮᱜᱼᱟ, ᱱᱚᱣᱟ ᱜᱮ ᱡᱷᱚᱛᱚ ᱠᱟᱛᱷᱟ ᱥᱟᱹᱨᱤᱭᱟ, ᱚᱱᱟ ᱠᱟᱛᱷᱟ ᱫᱚ ᱵᱟᱝ ᱠᱟᱱᱟ᱾ ᱮᱱᱠᱷᱟᱱ ᱦᱩᱭ ᱫᱟᱲᱮᱭᱟᱜᱼᱟ, ᱟᱹᱞᱤᱧ ᱦᱚᱭᱛᱳ ᱵᱷᱩᱞ ᱞᱤᱧ ᱞᱟᱹᱭ ᱫᱟᱲᱮᱭᱟᱜᱼᱟ᱾ ᱚᱱᱟ ᱡᱩᱫᱤ ᱟᱹᱵᱤᱱ ᱡᱩᱠᱛᱤ ᱟᱠᱟᱨ ᱛᱮ, ᱯᱨᱩᱯᱷ ᱠᱮ ᱥᱟᱛ, ᱯᱨᱚᱢᱟᱱ ᱠᱮ ᱥᱟᱛ ᱟᱹᱞᱤᱧᱟᱜ ᱠᱟᱛᱷᱟ ᱵᱤᱱ ᱨᱚᱝ ᱢᱮᱱᱛᱮ ᱵᱤᱱ ᱯᱨᱚᱢᱟᱱ ᱛᱟᱹᱞᱤᱧᱟ, ᱟᱹᱞᱤᱧ ᱚᱱᱟ ᱦᱚᱸᱞᱤᱧ ᱮᱠᱥᱮᱯᱴᱟ᱾ ᱢᱟᱹᱱᱢᱤ ᱠᱟᱱᱟ ᱵᱚᱱ, ᱵᱷᱩᱞ ᱦᱚᱛᱮ ᱯᱟᱨᱮ, ᱢᱟᱹᱱᱢᱤ ᱜᱮᱛᱚ ᱵᱚᱱ ᱵᱷᱩᱞᱟ, ᱦᱮᱸ ᱥᱮ? ᱢᱟᱱᱚᱵ, ᱢᱟᱹᱱᱢᱤ ᱜᱮᱵᱚᱱ ᱵᱷᱩᱞᱟ᱾ ᱱᱚᱜᱼᱚᱭ ᱢᱤᱫᱴᱟᱝ ᱱᱤᱢ ᱫᱟᱨᱮ ᱥᱮ ᱩᱞ ᱫᱟᱨᱮ ᱥᱮ ᱠᱟᱱᱴᱷᱟᱲ ᱫᱟᱨᱮ ᱥᱮ ᱫᱟᱜ, ᱥᱮᱸᱜᱮᱞ, ᱦᱚᱭ, ᱫᱟᱜ, ᱥᱮᱸᱜᱮᱞ, ᱱᱩᱠᱩ ᱫᱚ ᱵᱟᱠᱚ ᱵᱷᱩᱞᱟ, ᱩᱱᱠᱩ ᱫᱚ ᱚᱢᱚᱨ ᱠᱚ ᱛᱟᱦᱮᱱᱟ᱾ ᱟᱵᱚ ᱢᱟᱱᱣᱟ ᱫᱚ ᱦᱚᱭᱛᱳ 100 ᱵᱚᱪᱷᱚᱨ ᱞᱟᱹᱜᱤᱫ ᱵᱚᱱ ᱦᱮᱡ ᱟᱠᱟᱱᱟ, ᱟᱵᱚ ᱫᱚᱵᱚᱱ ᱵᱷᱩᱞ ᱫᱟᱲᱮᱭᱟᱜ ᱜᱮᱭᱟ ᱥᱮ᱾ ᱡᱚᱱᱚᱢ ᱡᱚᱱᱚᱢ ᱡᱟᱦᱟᱸᱭ ᱠᱚ ᱛᱟᱦᱮᱱᱟ, ᱩᱱᱠᱩ ᱫᱚ ᱵᱟᱠᱚ ᱵᱷᱩᱞᱟ᱾ ᱱᱚᱣᱟ ᱦᱚᱭ, ᱫᱟᱜ, ᱫᱷᱤᱨᱤ, ᱫᱟᱨᱮ, ᱡᱟᱦᱟᱸ ᱟᱵᱚᱨᱮᱱ ᱵᱚᱸᱜᱟ ᱵᱩᱨᱩ ᱨᱩᱯ ᱨᱮ ᱢᱮᱱᱟᱜ ᱠᱚᱣᱟ, ᱯᱨᱟᱠᱨᱤᱛᱤᱠ ᱨᱩᱯ ᱨᱮ, ᱩᱱᱠᱩ ᱫᱚ ᱵᱟᱠᱚ ᱵᱷᱩᱞᱟ᱾ ᱮᱱᱠᱷᱟᱱ ᱢᱟᱹᱱᱢᱤ ᱫᱚ 100 ᱵᱚᱪᱷᱚᱨ ᱵᱚᱱ ᱦᱮᱡ ᱟᱠᱟᱱᱟ ᱱᱚᱣᱟ ᱫᱷᱟᱹᱨᱛᱤ ᱨᱮ᱾ ᱟᱵᱚ 100 ᱵᱚᱪᱷᱚᱨ ᱞᱟᱹᱜᱤᱫ ᱛᱮᱫᱚ ᱟᱵᱚ ᱚᱛᱚ ᱛᱟᱲᱟᱢ ᱰᱟᱦᱟᱨ ᱨᱮ ᱵᱷᱩᱞ ᱦᱩᱭᱩᱜ ᱜᱮᱭᱟ᱾ ᱮᱱᱠᱷᱟᱱ ᱡᱟᱦᱟᱸ ᱵᱷᱩᱞ ᱦᱩᱭᱩᱜᱼᱟ, ᱡᱟᱦᱟᱸᱭ ᱡᱩᱫᱤ ᱥᱩᱫᱷᱨᱟᱹᱣ ᱟᱢᱟᱭ, ᱚᱱᱟ ᱵᱟᱢ ᱮᱠᱥᱮᱯᱴᱟ, ᱱᱚᱣᱟ ᱫᱚ ᱢᱤᱫᱴᱟᱝ ᱢᱟᱱ ᱟᱨ ᱦᱩᱥᱟᱜ, ᱡᱟᱦᱟᱸ ᱢᱟᱹᱱᱢᱤᱭᱟᱜ ᱩᱯᱨᱩᱢ ᱫᱚ ᱵᱟᱝ ᱠᱟᱱᱟ᱾ ᱢᱟᱱ ᱟᱨ ᱦᱩᱥ ᱱᱤᱭᱟᱹ ᱫᱷᱟᱹᱨᱛᱤ ᱨᱮ ᱡᱟᱦᱟᱸ ᱥᱚᱨᱵᱚᱥᱨᱮᱥᱴᱷᱚ ᱡᱤᱵᱽ ᱞᱮᱠᱟᱛᱮ ᱟᱵᱚᱨᱮᱱ ᱵᱚᱸᱜᱟ ᱵᱩᱨᱩ ᱥᱮ ᱥᱤᱨᱡᱚᱱᱤᱭᱟᱹ ᱠᱚ ᱮᱢ ᱪᱟᱞ ᱟᱠᱟᱫ ᱵᱚᱱᱟ, ᱡᱟᱭᱦᱳᱠ ᱡᱟᱦᱟᱸᱭ ᱜᱮᱠᱚ ᱱᱚᱣᱟ ᱫᱷᱟᱹᱨᱛᱤ ᱨᱮᱠᱚ ᱡᱟᱱᱟᱢ ᱟᱠᱟᱫ ᱵᱚᱱᱟ ᱢᱟᱹᱱᱢᱤ ᱨᱩᱯ ᱛᱮ, ᱚᱱᱟ ᱵᱳᱜᱮ ᱟᱨ ᱵᱟᱹᱲᱤᱡ ᱵᱤᱪᱟᱹᱨ ᱠᱟᱛᱮ ᱥᱚᱴᱷᱤᱠ ᱰᱟᱦᱟᱨ ᱛᱮ ᱡᱩᱫᱤ, ᱥᱚᱴᱷᱤᱠ ᱰᱟᱦᱟᱨ ᱩᱫᱩᱜ ᱠᱟᱛᱮ ᱨᱮᱦᱚᱸ ᱡᱩᱫᱤ ᱵᱟᱵᱚᱱ ᱛᱟᱲᱟᱢᱟ, ᱛᱟᱦᱚᱞᱮ ᱟᱵᱚ ᱫᱚ ᱢᱟᱹᱱᱢᱤ ᱢᱚᱫᱽᱫᱷᱮ ᱨᱮᱫᱚ ᱵᱟᱵᱚᱱ ᱯᱟᱲᱟᱜ ᱠᱟᱱᱟ᱾ ᱟᱹᱞᱤᱧᱟᱜ ᱢᱮᱱ ᱫᱚ ᱱᱚᱣᱟ ᱜᱮ ᱠᱟᱱᱟ, ᱮᱴᱟᱜ ᱠᱤᱪᱷᱩ ᱫᱚ ᱵᱟᱝ᱾ ᱟᱹᱞᱤᱧ ᱩᱱᱤ ᱥᱟᱞᱟᱜ ᱟᱭᱢᱟ ᱞᱤᱧ ᱨᱚᱯᱚᱲ ᱠᱟᱱᱟ, ᱨᱚᱵᱤᱱ ᱦᱮᱢᱵᱨᱚᱢ ᱥᱟᱞᱟᱜ ᱟᱭᱢᱟ ᱞᱤᱧ ᱨᱚᱯᱚᱲ ᱠᱟᱱᱟ᱾ ᱡᱚᱠᱷᱚᱱ ᱞᱚᱡᱤᱠ ᱮ, ᱟᱫᱚ ᱩᱱᱠᱩ ᱠᱚ ᱛᱟᱦᱮᱱᱟ ᱪᱮᱫ ᱞᱮᱠᱟ, ᱟᱠᱚ ᱠᱚ ᱛᱟᱦᱮᱱᱟ ᱰᱷᱮᱨ ᱡᱟᱹᱥᱛᱤ ᱦᱚᱲ, ᱦᱟᱱᱛᱮ ᱛᱮ ᱱᱟᱛᱮ ᱛᱮ ᱮᱥ ᱛᱮ ᱵᱮᱥ ᱛᱮ ᱱᱚᱣᱟ ᱛᱮ ᱡᱚᱠᱷᱚᱱ ᱵᱟᱭ ᱫᱟᱲᱮᱭᱟᱜᱼᱟ, ᱟᱫᱚ ᱦᱟᱱᱛᱮ ᱛᱮ ᱟᱨᱟᱢᱵᱚ ᱠᱮᱫᱟᱭ, ᱦᱮᱸ ᱥᱮ? ᱟᱭᱟᱜ ᱛᱮ ᱡᱟᱦᱟᱸ ᱢᱩᱞ ᱴᱚᱯᱤᱠ ᱠᱷᱚᱱ ᱫᱚ ᱚᱪᱚᱜ ᱮᱱᱟᱭ᱾ ᱦᱚᱸᱜᱼᱚ ᱱᱚᱝᱠᱟ ᱢᱤᱫᱴᱟᱝ ᱦᱚᱲ ᱯᱷᱟᱥᱟᱣ ᱢᱤᱫᱴᱟᱝ ᱩᱭᱦᱟᱹᱨ ᱛᱟᱠᱚᱣᱟ, ᱢᱟᱱᱮ ᱪᱮᱫ ᱞᱮᱠᱟᱛᱮ ᱦᱚᱲᱤᱧ ᱯᱷᱟᱥᱟᱣᱮᱭᱟ, ᱪᱮᱫ ᱞᱮᱠᱟᱛᱮ ᱦᱚᱲᱤᱧ ᱠᱚᱵᱡᱟᱭᱮᱭᱟ, ᱪᱮᱫ ᱞᱮᱠᱟᱛᱮᱧ ᱫᱩᱨᱵᱚᱞᱮᱭᱟ, ᱦᱚᱸᱜᱼᱚ ᱱᱟ ᱢᱟᱱᱚᱵᱤᱠᱚᱛᱟ ᱠᱟᱱᱟ᱾ ᱞᱚᱡᱤᱠ ᱛᱮᱫᱚ ᱵᱟᱠᱚ ᱪᱟᱜᱼᱟ ᱡᱮ ᱩᱱᱤ ᱦᱩᱭ ᱫᱟᱲᱮᱭᱟᱜᱼᱟ, ᱤᱧ ᱞᱟᱹᱭ ᱫᱟᱹᱧ ᱩᱱᱤ ᱚᱞᱚᱜ ᱯᱟᱲᱦᱟᱜ ᱵᱟᱭ ᱵᱟᱲᱟᱭᱟ, ᱵᱟᱪᱪᱟ ᱜᱮᱭᱟᱭ, ᱜᱤᱫᱽᱨᱟᱹ ᱜᱮᱭᱟᱭ, ᱠᱤᱝᱵᱟ ᱥᱮᱪᱮᱫ ᱛᱮ ᱟᱹᱰᱤ ᱠᱷᱟᱴᱚ ᱜᱮᱭᱟᱭ, ᱢᱩᱨᱠᱷᱚ ᱜᱮᱭᱟᱭ, ᱚᱱᱟ ᱫᱚ ᱵᱟᱝ ᱢᱮᱴᱟᱨ ᱠᱟᱱᱟ᱾ ᱮᱱᱠᱷᱟᱱ ᱡᱷᱚᱛᱚ ᱠᱷᱚᱱᱟᱜ ᱩᱱᱠᱩᱣᱟᱜ ᱢᱟᱱᱚᱵᱤᱠᱚᱛᱟ ᱫᱚ ᱚᱱᱟ ᱡᱤᱱᱤᱥ ᱫᱚ ᱵᱟᱹᱱᱩᱜ ᱟᱱ ᱛᱟᱠᱚᱣᱟ ᱡᱮ ᱩᱱᱤᱭᱟᱜ ᱡᱟᱦᱟᱸ ᱠᱟᱛᱷᱟᱭ ᱨᱚᱲ ᱠᱟᱱᱟ, ᱚᱱᱟ ᱠᱟᱛᱷᱟ ᱨᱮᱱᱟᱜ ᱞᱚᱡᱤᱠ ᱢᱟᱱᱮ ᱵᱩᱡᱽ ᱠᱟᱛᱮ, ᱡᱮᱞᱮᱠᱟ ᱢᱤᱫᱴᱟᱝ ᱜᱤᱫᱽᱨᱟᱹ ᱡᱩᱫᱤ ᱟᱹᱵᱤᱱ 10 ᱴᱟᱠᱟ ᱢᱚᱱᱮ ᱠᱟᱛᱮ ᱦᱚᱭᱛᱳ 100 ᱴᱟᱠᱟᱭ ᱮᱢᱟ ᱵᱤᱱ ᱠᱟᱱᱟᱭ, ᱟᱹᱵᱤᱱ ᱫᱚ ᱟᱫᱚ ᱚᱱᱟ 10 ᱴᱟᱠᱟ ᱢᱚᱱᱮ ᱠᱟᱛᱮ ᱜᱮᱵᱤᱱ ᱦᱟᱛᱟᱣ ᱛᱟᱭᱟ ᱠᱤ? ᱡᱩᱫᱤ ᱥᱚᱴᱷᱤᱠ ᱦᱚᱲ ᱠᱟᱱᱟ ᱵᱤᱱ, ᱵᱟᱝ, ᱛᱤᱥ ᱨᱮᱦᱚᱸ ᱵᱟᱹᱵᱤᱱ ᱦᱟᱛᱟᱣᱟ᱾ ᱡᱮ 100 ᱴᱟᱠᱟ ᱜᱮ ᱟᱹᱵᱤᱱ 90 ᱴᱟᱠᱟ ᱵᱤᱱ ᱯᱷᱮᱨᱚᱛ ᱟᱭᱟ, 10 ᱴᱟᱠᱟ ᱨᱮᱱᱟᱜ ᱵᱤᱱ ᱦᱟᱛᱟᱣ ᱛᱟᱭᱟ᱾ ᱮᱱᱠᱷᱟᱱ ᱚᱱᱟ ᱢᱟᱱᱚᱵᱤᱠᱚᱛᱟ ᱫᱚ ᱩᱱᱠᱩᱣᱟᱜ ᱫᱚ ᱵᱟᱹᱱᱩᱜ ᱟᱱ ᱛᱟᱠᱚᱣᱟ᱾ ᱩᱱᱠᱩᱣᱟᱜ ᱫᱚ ᱪᱮᱫ? ᱱᱩᱭ ᱫᱚ 10 ᱴᱟᱠᱟ ᱢᱮᱱ ᱠᱟᱛᱮ 100 ᱴᱟᱠᱟᱭ ᱮᱢᱚᱜ ᱠᱟᱱᱟ, 100 ᱴᱟᱠᱟ ᱜᱮ ᱦᱟᱛᱟᱣ ᱠᱟᱛᱟᱭ᱾ ᱦᱚᱸᱜᱼᱚ ᱱᱟ ᱛᱟᱠᱚ ᱢᱟᱱᱚᱵᱤᱠᱚᱛᱟ᱾ ᱱᱚᱜᱼᱚᱭ ᱛᱟᱦᱞᱮ ᱥᱚᱴᱷᱤᱠ ᱢᱟᱱᱚᱵᱤᱠ ᱢᱟᱹᱱᱢᱤ ᱫᱚ ᱩᱱᱨᱮᱢ ᱛᱮᱭᱟᱨᱚᱜᱼᱟ, ᱡᱚᱠᱷᱚᱱ ᱢᱤᱫᱴᱟᱝ ᱜᱤᱫᱽᱨᱟᱹ ᱵᱟᱝ ᱵᱩᱡᱽ ᱠᱟᱛᱮ ᱦᱚᱭᱛᱳ 100 ᱴᱟᱠᱟᱭ ᱮᱢᱟᱢ ᱠᱟᱱᱟ, 10 ᱴᱟᱠᱟ ᱢᱚᱱᱮ ᱠᱟᱛᱮ, ᱟᱢ ᱡᱮᱦᱮᱛᱩᱢ ᱵᱩᱡᱽ ᱟᱠᱟᱫᱟ, ᱵᱩᱡᱷᱟᱹᱱᱛᱚ ᱠᱟᱛᱮ ᱟᱢ ᱩᱱᱤ 10 ᱴᱟᱠᱟ ᱜᱮ ᱦᱟᱛᱟᱣ ᱛᱟᱭ ᱢᱮ ᱟᱨ 90 ᱴᱟᱠᱟ ᱨᱩᱣᱟᱹᱲᱟᱭ ᱢᱮ, ᱛᱚᱵᱮᱱᱟᱧ ᱢᱮᱛᱟᱢᱟ ᱟᱢ ᱥᱚᱴᱷᱤᱠ ᱰᱟᱦᱟᱨ ᱨᱤᱱᱤᱡ ᱦᱚᱲ ᱠᱟᱱᱟᱢ᱾ ᱟᱫᱚ ᱟᱨ ᱚᱱᱟᱴᱟᱜ ᱩᱭᱦᱟᱹᱨ ᱦᱩᱭᱩᱜ ᱠᱟᱱᱟ ᱜᱚᱝᱠᱮ᱾ ᱦᱮᱸ᱾ ᱵᱩᱡᱽ ᱠᱮᱫᱟ ᱵᱮᱱ? ᱟᱵᱚ ᱫᱚ ᱡᱟᱦᱟᱸ ᱛᱤᱱᱟᱹᱜ ᱵᱚᱱ ᱥᱮᱬᱟᱭᱮᱫᱟ, ᱡᱟᱦᱟᱸ ᱛᱤᱱᱟᱹᱜ ᱵᱚᱱ ᱵᱟᱲᱟᱭᱮᱫᱟ, ᱟᱫᱚ ᱟᱵᱚ ᱩᱱᱟᱹᱜ ᱜᱮᱵᱚᱱ ᱞᱟᱹᱭ ᱵᱟᱲᱟᱭᱮᱫᱟ, ᱦᱮᱸ ᱥᱮ ᱵᱟᱝ? ᱦᱳᱭ, ᱟᱫᱚ ᱢᱟᱱᱮ ᱪᱮᱫ ᱪᱤᱠᱟᱹᱜ ᱠᱟᱱᱟ, ᱟᱵᱚ ᱛᱟᱞᱟᱨᱮ ᱟᱵᱚ ᱫᱚᱵᱚᱱ ᱠᱷᱟᱹᱯᱟᱹᱨᱤ ᱛᱟᱯᱟᱢᱚᱜ ᱠᱟᱱᱟ᱾ ᱡᱟᱦᱟᱸ ᱛᱤᱱᱟᱹᱜ ᱵᱚᱱ ᱥᱮᱬᱟᱣ ᱠᱟᱫᱟ, ᱚᱱᱟ ᱠᱚᱦᱚᱸ ᱟᱫᱚ ᱵᱚᱱ ᱟᱵᱚᱣᱟᱜ ᱮᱠᱥᱯᱤᱨᱤᱭᱮᱱᱥ ᱟᱵᱚ ᱴᱷᱮᱱ ᱜᱮᱵᱚᱱ ᱥᱮᱭᱟᱨ ᱵᱟᱲᱟᱭᱮᱫᱟ᱾ ᱦᱮᱸ ᱥᱮ, ᱱᱚᱜᱼᱚ ᱱᱚᱝᱠᱟᱜ ᱠᱟᱱᱟ ᱯᱨᱚᱵᱞᱮᱢ ᱴᱟ᱾ ᱠᱤᱱᱛᱩ ᱢᱮᱱ ᱡᱟᱦᱟᱸ ᱥᱚᱢᱚᱥᱥᱟ, ᱪᱤᱠᱟᱹ ᱛᱮᱵᱚᱱ ᱱᱤᱛᱚᱜ ᱵᱚᱱ ᱪᱷᱤᱛᱤ ᱵᱤᱛᱤᱜ ᱠᱟᱱᱟ, ᱪᱤᱠᱟᱹ ᱛᱮᱵᱚᱱ ᱪᱷᱤᱛᱤ ᱵᱤᱛᱤ ᱠᱟᱱᱟ, ᱚᱱᱟ ᱡᱤᱱᱤᱥᱴᱟ ᱫᱚ ᱵᱟᱝ ᱠᱚ ᱵᱩᱡᱽ ᱮᱫᱟ, ᱵᱟᱝ ᱠᱚ ᱠᱩᱨᱩᱢᱩᱴᱩᱭᱮᱫ ᱛᱟᱵᱚᱱᱟ᱾ ᱢᱮᱱ ᱟᱵᱚᱨᱮᱱ ᱵᱟᱹᱭᱨᱤ ᱫᱚ ᱚᱠᱚᱭ ᱠᱟᱱᱟ ᱠᱚ? ᱟᱵᱚ ᱱᱚᱣᱟ ᱠᱷᱟᱹᱯᱟᱹᱨᱤ ᱛᱟᱯᱟᱢᱚᱜ ᱠᱟᱱᱟ, ᱠᱤᱱᱛᱩ ᱚᱠᱚᱭ ᱟᱵᱚ ᱩᱥᱠᱟᱹᱣ ᱵᱚᱱᱟᱭ, ᱚᱱᱟ ᱟᱵᱚ ᱵᱩᱡᱽ ᱨᱮᱱᱟᱜ ᱵᱚᱱ ᱠᱩᱨᱩᱢᱩᱴᱩᱭᱮᱫᱟ᱾ ᱟᱥᱚᱞ ᱢᱮᱱ ᱚᱠᱚᱭ ᱠᱟᱱᱟᱭ ᱱᱚᱣᱟ ᱨᱮᱱ ᱵᱷᱤᱞᱮᱱ ᱫᱚ, ᱡᱟᱦᱟᱸ ᱠᱚ ᱢᱮᱱᱮᱫ ᱵᱟᱹᱭᱨᱤ ᱫᱚ, ᱚᱱᱟ ᱟᱢ ᱵᱚᱱ ᱵᱩᱡᱽ ᱨᱮᱱᱟᱜ ᱵᱚᱱ ᱠᱩᱨᱩᱢᱩᱴᱩᱭᱮᱫᱟ᱾ ᱚᱱᱟ ᱵᱩᱡᱽ ᱫᱟᱲᱮᱭᱟᱜ ᱠᱷᱟᱱ ᱜᱮ ᱡᱚᱛᱚ ᱠᱤᱪᱷᱩ᱾ ᱱᱤᱛᱚᱜ ᱥᱟᱱᱟᱢ ᱦᱚᱲ ᱵᱚᱱ ᱵᱟᱲᱟᱭᱟ ᱡᱮ, ᱦᱮᱸ, ᱥᱟᱱᱟᱢ ᱦᱚᱲ ᱵᱚᱱ ᱵᱟᱲᱟᱭᱟ ᱡᱮ ᱱᱩᱠᱩ ᱪᱷᱟᱹᱛᱤᱠ ᱠᱚ ᱡᱟᱦᱟᱸᱭ ᱠᱟᱱᱟ ᱠᱚ, ᱦᱮᱸ ᱥᱮ ᱵᱟᱝ? ᱩᱱᱠᱩ ᱜᱮᱛᱚ ᱟᱵᱚᱨᱮᱱ ᱵᱟᱹᱭᱨᱤ ᱫᱚ ᱯᱩᱭᱞᱩ ᱡᱟᱦᱟᱸ ᱛᱤᱱᱟᱹᱜ ᱢᱟᱱᱮ, ᱡᱟᱦᱟᱸ ᱩᱱᱠᱩ ᱤᱝᱨᱮᱡᱽ ᱨᱮᱱ ᱵᱚᱝᱥᱚ ᱫᱷᱚᱨ ᱠᱟᱱ ᱜᱮᱭᱟ ᱠᱚ ᱱᱩᱠᱩ ᱦᱚᱸ᱾ ᱡᱩᱫᱤ ᱵᱚᱱ ᱯᱟᱸᱡᱟ ᱠᱟᱛᱮ, ᱟᱹᱞᱤᱧ ᱫᱚᱞᱤᱧ ᱧᱮᱞ ᱟᱠᱟᱫᱟ, ᱯᱟᱸᱡᱟ ᱟᱠᱟᱫᱟᱞᱤᱧ᱾ ᱡᱟᱦᱟᱸᱭ ᱵᱟᱝ ᱠᱚ ᱯᱟᱸᱡᱟ ᱟᱠᱟᱫ ᱛᱟᱵᱚᱱᱟ, ᱩᱱᱠᱩ ᱫᱚ ᱵᱟᱝ ᱠᱚ ᱵᱟᱲᱟᱭᱟ ᱦᱚᱭᱛᱳ, ᱩᱱᱠᱩ ᱨᱮᱱ ᱠᱟᱱ ᱜᱮᱭᱟ ᱠᱚ ᱱᱩᱠᱩ ᱦᱚᱸ᱾ ᱛᱟᱨᱯᱚᱨᱮ ᱡᱟᱦᱟᱸ ᱦᱩᱭᱩᱜ ᱠᱟᱱᱟ, ᱩᱱᱠᱩ ᱜᱮ ᱦᱩᱭᱩᱜ ᱠᱟᱱᱟ ᱠᱚ ᱢᱮᱱ ᱟᱵᱚ ᱠᱟᱵᱽᱡᱟ ᱨᱮᱱ ᱦᱚᱲ ᱫᱚ, ᱦᱮᱸ ᱥᱮ ᱵᱟᱝ? ᱠᱟᱵᱽᱡᱟ ᱟᱠᱟᱫ ᱵᱚᱱᱟ ᱠᱚ ᱟᱵᱚ᱾ ᱠᱤᱱᱛᱩ ᱟᱹᱰᱤ ᱦᱚᱲ ᱠᱚ ᱵᱩᱡᱽ ᱫᱟᱲᱮᱭᱟᱜ ᱠᱟᱱᱟ, ᱠᱤᱱᱛᱩ ᱪᱮᱫ ᱞᱮᱠᱟ ᱠᱟᱛᱮ ᱠᱚ ᱠᱟᱵᱽᱡᱟ ᱟᱠᱟᱫ ᱵᱚᱱᱟ, ᱚᱱᱟ ᱡᱤᱱᱤᱥᱴᱟ ᱵᱟᱝ ᱠᱚ ᱵᱩᱡᱽ ᱫᱟᱲᱮᱭᱟᱜ ᱠᱟᱱᱟ᱾ ᱚᱱᱟ ᱵᱚᱱ ᱵᱩᱡᱽ ᱞᱮᱠᱷᱟᱱ ᱡᱚᱛᱚ ᱠᱤᱪᱷᱩ ᱴᱷᱤᱠ ᱠᱚᱜᱼᱟ᱾ ᱚᱵᱚᱥᱥᱳᱭ᱾ ᱚᱱᱟ ᱦᱚᱸ ᱠᱟᱛᱷᱟ ᱠᱟᱱ ᱜᱮᱭᱟ᱾ ᱟᱨ ᱟᱵᱚ, ᱢᱟᱱᱮ, ᱨᱮᱥᱱᱟᱞ ᱜᱚᱝᱠᱮ ᱡᱟᱦᱟᱸᱭ ᱞᱟᱹᱭᱫᱟᱭ ᱡᱮ ᱡᱚᱛᱚ ᱢᱟᱹᱱᱢᱤ ᱜᱮ ᱥᱚᱢᱟᱱ ᱜᱮᱭᱟᱵᱚᱱ ᱟᱵᱚ ᱫᱚ᱾ ᱢᱟᱱᱮ, ᱪᱮᱫ ᱮ ᱢᱮᱱᱮᱫ ᱛᱟᱦᱮᱸᱫ, ᱪᱮᱫ ᱵᱮᱱ ᱢᱮᱱᱮᱫ ᱛᱟᱦᱮᱸᱫ ᱮᱱᱟᱱ? ᱟᱹᱞᱤᱧ ᱫᱚ ᱢᱟᱹᱱᱢᱤ ᱠᱟᱱᱟᱞᱤᱧ, ᱟᱹᱞᱤᱧ ᱫᱚ ᱚᱠᱟᱴᱟᱜ ᱫᱷᱚᱨᱚᱢ ᱦᱚᱸ ᱵᱟᱹᱞᱤᱧ ᱢᱟᱱᱟᱣᱟ, ᱟᱹᱞᱤᱧ ᱫᱚ ᱢᱟᱹᱱᱢᱤ ᱠᱟᱱᱟᱞᱤᱧ᱾ ᱦᱮᱸᱥᱮ? ᱡᱟᱹᱛᱤ ᱫᱚ ᱵᱟᱝ ᱠᱟᱱᱟᱞᱤᱧ, ᱦᱳᱭ᱾ ᱦᱮᱸ, ᱦᱮᱸ᱾ ᱢᱤᱫᱴᱟᱝ ᱜᱮ ᱡᱟᱹᱛᱤ ᱠᱟᱱᱟ, ᱢᱟᱹᱱᱢᱤ ᱡᱟᱹᱛᱤ᱾ ᱠᱤᱱᱛᱩ ᱱᱚᱰᱮ ᱟᱵᱚ ᱜᱮᱨ ᱪᱤᱱᱛᱟᱹ ᱵᱷᱟᱵᱽᱱᱟ ᱠᱟᱛᱮ ᱧᱮᱞ ᱞᱟᱹᱠᱛᱤ ᱠᱟᱱ ᱛᱟᱵᱚᱱᱟ ᱡᱮ ᱟᱵᱚᱨᱮᱱ ᱢᱮᱱ ᱤᱭᱟᱹ ᱫᱚ ᱚᱠᱚᱭ ᱠᱟᱱᱟ ᱠᱚ ᱥᱟᱹᱨᱤ ᱫᱚ᱾ ᱦᱳᱭ, ᱟᱫᱚ ᱦᱳᱭ᱾ ᱟᱢᱟᱜ ᱡᱩᱫᱤ ᱩᱯᱨᱩᱢ ᱮᱢ ᱟᱫ ᱪᱟᱵᱟᱭ ᱛᱟᱢᱟ, ᱛᱟᱦᱞᱮ ᱩᱱᱠᱩᱣᱟᱜ ᱥᱟᱶ ᱨᱮᱢ ᱪᱟᱞᱟᱜ ᱦᱩᱭᱩᱜ ᱛᱟᱢᱟ, ᱩᱱᱠᱩᱣᱟᱜ ᱥᱚᱝ ᱨᱮ ᱪᱟᱞᱟᱜ ᱦᱩᱭᱩᱜ ᱛᱟᱢᱟ, ᱦᱮᱸ ᱥᱮ? ᱠᱟᱨᱚᱱ ᱫᱚ ᱦᱩᱭᱩᱜ ᱠᱟᱱᱟ, ᱩᱱᱠᱩ ᱫᱚ ᱱᱟᱥᱛᱤᱠ ᱦᱚᱸ ᱢᱮᱱᱟᱜ ᱠᱚᱣᱟ, ᱟᱥᱛᱤᱠ ᱦᱚᱸ ᱢᱮᱱᱟᱜ ᱠᱚᱣᱟ, ᱦᱮᱸ ᱥᱮ ᱵᱟᱝ? ᱫᱷᱟᱨᱢᱤᱠ, ᱥᱟᱭᱮᱱᱴᱤᱥᱴ ᱦᱚᱲ ᱠᱚᱦᱚᱸ ᱢᱮᱱᱟᱜ ᱠᱚᱣᱟ ᱩᱱᱠᱩ ᱫᱚ, ᱟᱨ ᱱᱚᱛᱮ ᱫᱷᱟᱨᱢᱤᱠ ᱦᱚᱲ ᱠᱚᱦᱚᱸ ᱢᱮᱱᱟᱜ ᱠᱚᱣᱟ᱾ ᱟᱫᱚ ᱟᱢ ᱡᱩᱫᱤᱢ ᱞᱟᱹᱭᱟ ᱡᱮ ᱤᱧ ᱤᱭᱟᱹ ᱟᱹᱧ, ᱱᱟᱥᱛᱤᱠᱚᱜ ᱟᱹᱧ, ᱮᱸᱰᱮᱠᱷᱟᱱ ᱫᱚ ᱩᱱᱠᱩᱣᱟᱜ ᱫᱚᱞ ᱨᱮᱜᱮ ᱪᱟᱞᱟᱜ ᱞᱟᱜᱟᱣ ᱟᱢᱟ, ᱦᱮᱸ ᱥᱮ ᱵᱟᱝ? ᱛᱟᱦᱞᱮ ᱚᱱᱟ ᱦᱩᱭᱩᱜ ᱠᱟᱱᱟ ᱜᱷᱚᱴᱚᱱᱟ᱾ ᱛᱟᱦᱞᱮ ᱪᱮᱫ ᱞᱮᱠᱟ ᱠᱟᱛᱮ ᱠᱚ ᱠᱟᱵᱩ ᱟᱠᱟᱫ ᱵᱚᱱᱟ, ᱚᱱᱟ ᱡᱤᱱᱤᱥᱴᱟ ᱟᱵᱚ ᱵᱩᱡᱽ ᱦᱩᱭᱩᱜ ᱛᱟᱵᱚᱱᱟ᱾ ᱟᱵᱚ ᱛᱟᱞᱟᱨᱮ ᱠᱷᱟᱹᱯᱟᱹᱨᱤ ᱛᱟᱯᱟᱢ ᱠᱟᱛᱮ ᱠᱳᱱᱳ ᱞᱟᱵᱷ ᱵᱟᱹᱱᱩᱜᱼᱟ᱾ ᱱᱚᱣᱟ ᱜᱮ ᱟᱹᱞᱤᱧ ᱫᱚᱞᱤᱧ ᱢᱮᱱᱟ, ᱵᱩᱡᱷᱟᱹᱣ ᱠᱮᱫᱟ ᱵᱮᱱ? ᱦᱳᱭ, ᱦᱳᱭ, ᱦᱳᱭ᱾ ᱚᱱᱟ ᱡᱟᱦᱟᱸ ᱠᱟᱛᱷᱟ ᱵᱮᱱ ᱞᱟᱹᱭᱮᱫᱼᱟ ᱟᱫᱚ ᱡᱮ ᱱᱟᱥᱛᱤᱠ, ᱦᱮᱸ, ᱞᱟᱹᱭ ᱵᱮᱱ᱾ ᱦᱚᱲ ᱫᱚᱠᱚ ᱢᱚᱱᱮᱭᱮᱫ ᱜᱮᱭᱟ ᱠᱚ ᱡᱮ ᱟᱵᱚ ᱫᱚ ᱡᱷᱚᱛᱚ ᱦᱚᱲ ᱢᱟᱹᱱᱢᱤ ᱠᱟᱱᱟ ᱵᱚᱱ, ᱢᱤᱫ ᱥᱟᱶᱛᱮ ᱵᱚᱱ ᱦᱮᱡ ᱠᱟᱱᱟ, ᱠᱳᱱᱳ ᱥᱚᱢᱚᱥᱥᱟ ᱵᱟᱹᱱᱩᱜ ᱛᱟᱵᱚᱱᱟ, ᱠᱤᱱᱛᱩ ᱛᱟᱨ ᱢᱚᱫᱽᱫᱷᱮ ᱠᱷᱟᱹᱯᱟᱹᱨᱤ ᱛᱟᱯᱟᱢ ᱦᱩᱭᱩᱜ ᱠᱟᱱᱟ ᱪᱮᱫᱟᱜ? ᱪᱷᱟᱹᱛᱤᱠ ᱠᱚ ᱤᱭᱟᱹᱭᱮᱫ ᱵᱚᱱᱟ ᱠᱚ, ᱱᱟᱦᱟᱪᱟᱨ ᱵᱚᱱᱟ ᱠᱚ᱾ ᱩᱱᱠᱩ ᱢᱤᱫ ᱥᱟᱶᱛᱮ ᱛᱟᱦᱮᱸ, ᱥᱟᱶ ᱥᱟᱶ ᱛᱟᱦᱮᱸ ᱞᱟᱹᱠᱛᱤ ᱠᱟᱱᱟ ᱟᱵᱚ ᱫᱚ᱾ ᱟᱹᱞᱤᱧ ᱦᱚᱸ ᱱᱚᱝᱠᱟ ᱞᱤᱧ ᱢᱚᱱᱮ ᱛᱟᱦᱮᱸᱫ ᱡᱮ ᱡᱷᱚᱛᱚ ᱦᱚᱲ ᱟᱵᱚ ᱡᱟᱦᱟᱸ ᱛᱤᱱᱟᱹᱜ ᱢᱟᱹᱱᱢᱤ ᱢᱮᱱᱟᱜ ᱵᱚᱱᱟ ᱫᱤᱥᱚᱢ ᱨᱮ, ᱟᱵᱚ ᱥᱟᱶ ᱥᱟᱶ ᱵᱚᱱ ᱛᱟᱦᱮᱸ ᱞᱮᱱᱠᱷᱟᱱ ᱜᱮᱛᱚ ᱵᱷᱟᱜᱮᱜᱼᱟ᱾ ᱪᱮᱫᱟᱜ ᱩᱱᱟᱹᱜ ᱫᱚ ᱱᱟᱦᱟᱪᱟᱨ ᱟᱵᱚ ᱟᱞᱮ ᱛᱟᱞᱟ ᱨᱮ ᱩᱱᱟᱹᱜ ᱪᱮᱫᱟᱜ ᱱᱟᱦᱟᱪᱟᱨ ᱫᱟ? ᱩᱱᱟᱹᱜ ᱠᱷᱟᱹᱯᱟᱹᱨᱤ ᱛᱟᱯᱟᱢ ᱪᱮᱫᱟᱜ? ᱥᱟᱶ ᱥᱟᱶ ᱵᱚᱱ ᱛᱟᱦᱮᱱᱟ᱾ ᱠᱤᱱᱛᱩ ᱟᱹᱞᱤᱧ ᱯᱟᱸᱡᱟ ᱯᱟᱸᱡᱟ ᱛᱮᱞᱤᱧ ᱧᱮᱞ ᱠᱮᱫᱟ ᱡᱮ ᱟᱵᱚ ᱱᱟᱦᱟᱪᱟᱨᱮᱫ ᱵᱚᱱᱟ ᱠᱚ, ᱠᱤᱱᱛᱩ ᱚᱱᱟ ᱯᱟᱹᱦᱤᱞ ᱠᱷᱚᱱᱟᱜ ᱜᱮ ᱱᱟᱦᱟᱪᱟᱨ ᱫᱚ ᱢᱮᱱᱟᱜᱼᱟ᱾ ᱟᱹᱰᱤ ᱱᱟᱦᱟᱪᱟᱨ ᱟᱠᱟᱫ ᱵᱚᱱᱟ ᱠᱚ, ᱱᱟᱦᱟᱪᱟᱨ ᱠᱟᱛᱮ ᱜᱮ ᱡᱚᱛᱚ ᱠᱤᱪᱷᱩ ᱟᱵᱚ ᱫᱚᱠᱚ ᱯᱟᱸᱡᱟ ᱟᱫ ᱪᱟᱵᱟᱣ ᱟᱠᱟᱫ ᱛᱟᱵᱚᱱᱟ᱾ ᱡᱟᱦᱟᱸ ᱛᱤᱱᱟᱹᱜ ᱟᱵᱚᱣᱟᱜ ᱩᱯᱨᱩᱢ, ᱞᱟᱹᱭ ᱞᱟᱠᱪᱟᱨ, ᱟᱹᱨᱤᱪᱟᱹᱞᱤ, ᱫᱷᱚᱨᱚᱢ ᱠᱚᱨᱚᱢ, ᱱᱤᱭᱚᱢ ᱱᱮᱢᱟᱪᱟᱨ, ᱥᱟᱱᱟᱢ ᱠᱤᱪᱷᱩ ᱠᱚ ᱟᱫ ᱪᱟᱵᱟᱣ ᱟᱠᱟᱫ ᱛᱟᱵᱚᱱᱟ ᱫᱤᱠᱩ ᱪᱷᱟᱹᱛᱤᱠ ᱜᱮ᱾ ᱵᱩᱡᱽ ᱠᱮᱫᱟ? ᱦᱳᱭ, ᱦᱳᱭ, ᱦᱳᱭ᱾ ᱯᱟᱸᱡᱟᱭᱟᱵᱚᱱ, ᱩᱱᱟᱹᱜ ᱵᱚᱱ ᱵᱩᱡᱽ ᱫᱟᱲᱮᱭᱟᱜᱼᱟ᱾ ᱱᱚᱜᱼᱚᱭ ᱡᱟᱦᱟᱸ ᱠᱟᱛᱷᱟ ᱵᱤᱱ ᱞᱟᱹᱭᱟ ᱡᱮ ᱱᱟᱥᱛᱤᱠ ᱟᱥᱛᱤᱠ ᱡᱟᱦᱟᱸ ᱠᱟᱛᱷᱟ ᱠᱚ ᱛᱮᱭᱟᱨ, ᱵᱷᱮᱜᱟᱵᱷᱮᱫ ᱠᱚ ᱛᱮᱭᱟᱨ ᱟᱠᱟᱫᱟ, ᱱᱚᱣᱟ ᱟᱹᱰᱤ ᱫᱤᱢᱟᱜᱽ ᱠᱷᱮᱞ ᱢᱮᱱᱟᱜᱼᱟ, ᱟᱹᱰᱤ, ᱢᱤᱫᱴᱮᱡ ᱠᱟᱛᱷᱟ ᱞᱤᱧ ᱢᱮᱛᱟᱵᱮᱱ ᱠᱟᱱᱟ, ᱟᱹᱰᱤ ᱫᱤᱢᱟᱜᱽ ᱠᱷᱮᱞ ᱢᱮᱱᱟᱜᱼᱟ ᱱᱚᱣᱟ ᱨᱮ, ᱟᱹᱰᱤ ᱫᱤᱢᱟᱜᱽ᱾ ᱮᱢᱚᱱ ᱫᱤᱢᱟᱜᱽ, ᱢᱟᱱᱮ ᱢᱟᱥᱴᱟᱨ ᱢᱟᱭᱤᱱᱰ ᱠᱷᱮᱞ ᱢᱮᱱᱟᱜᱼᱟ ᱱᱚᱰᱮ᱾ ᱟᱵᱚ ᱵᱩᱡᱽ ᱵᱟᱝ, ᱥᱟᱫᱷᱟᱨᱚᱱ ᱪᱤᱱᱛᱟᱹ ᱵᱷᱟᱵᱽᱱᱟ ᱠᱟᱛᱮ ᱫᱚ ᱵᱟᱝᱵᱚᱱ ᱵᱩᱡᱽ ᱫᱟᱲᱮᱭᱟᱜᱼᱟ, ᱚᱠᱚᱭ ᱦᱚᱸ ᱵᱟᱝᱵᱚᱱ ᱵᱩᱡᱽ ᱫᱟᱲᱮᱭᱟᱜᱼᱟ᱾ ᱡᱟᱦᱟᱸᱭ ᱠᱚ ᱢᱚᱱᱮ ᱠᱮᱫ ᱨᱮᱦᱚᱸ, ᱞᱟᱹᱭ ᱟᱠᱚ ᱡᱮ ᱵᱤᱨᱟᱴ ᱠᱤᱪᱷᱩᱧ ᱥᱮᱬᱟ ᱦᱩᱭ ᱠᱟᱱᱟ, ᱵᱟᱲᱟᱭ ᱦᱩᱭ ᱠᱟᱱᱟ, ᱠᱤᱱᱛᱩ ᱱᱚᱣᱟ ᱢᱟᱥᱴᱟᱨ ᱢᱟᱭᱤᱱᱰ ᱫᱚ ᱵᱟᱝᱵᱚᱱ ᱵᱩᱡᱽ ᱫᱟᱲᱮᱭᱟᱜᱼᱟ᱾ ᱟᱵᱚ ᱛᱟᱞᱟ ᱨᱮᱵᱚᱱ ᱠᱷᱟᱹᱯᱟᱹᱨᱤ ᱛᱟᱯᱟᱢᱚᱜᱼᱟ, ᱟᱵᱚᱣᱟᱜ ᱡᱚᱛᱚ ᱠᱤᱪᱷᱩ ᱵᱚᱱ ᱪᱟᱵᱟᱭ ᱛᱟᱵᱚᱱᱟ, ᱠᱤᱱᱛᱩ ᱛᱟᱨ ᱢᱚᱫᱽᱫᱷᱮ ᱵᱟᱝ ᱥᱚᱢᱟᱫᱷᱟᱱᱚᱜᱼᱟ᱾ ᱠᱤᱱᱛᱩ ᱪᱤᱱᱛᱟᱹ ᱵᱷᱟᱵᱽᱱᱟ ᱠᱟᱛᱮ, ᱜᱟᱹᱦᱤᱨ ᱪᱤᱱᱛᱟᱹ ᱵᱷᱟᱵᱽᱱᱟ ᱠᱟᱛᱮ ᱡᱩᱫᱤ ᱵᱚᱱ ᱧᱮᱞᱟ, ᱮᱸᱰᱮᱠᱷᱟᱱ ᱫᱚ ᱥᱚᱢᱟᱫᱷᱟᱱ ᱴᱷᱤᱠ ᱩᱰᱩᱠᱚᱜ ᱜᱮᱭᱟ᱾ ᱟᱹᱰᱤ ᱡᱟᱞ ᱨᱮ ᱡᱷᱟᱹᱞᱤ ᱠᱟᱛᱮ ᱢᱮᱱᱟᱜ ᱵᱚᱱᱟ᱾ ᱱᱚᱜᱼᱚᱭ ᱡᱮ ᱱᱟᱥᱛᱤᱠ ᱟᱥᱛᱤᱠ ᱡᱟᱦᱟᱸ ᱠᱟᱛᱷᱟ ᱠᱟᱱᱟ, ᱡᱟᱦᱟᱸ ᱵᱷᱮᱫᱟᱵᱷᱮᱫ ᱛᱮᱭᱟᱨ ᱟᱠᱟᱱᱟ, ᱱᱚᱣᱟ ᱛᱮᱭᱟᱨ ᱨᱮᱱᱟᱜ, ᱪᱮᱫᱟᱜ ᱛᱮᱭᱟᱨ ᱮᱱᱟ? ᱱᱚᱣᱟ ᱜᱮ ᱢᱤᱫᱴᱟᱝ ᱠᱟᱛᱷᱟ ᱠᱟᱱᱟ, ᱪᱮᱫᱟᱜ ᱛᱮᱭᱟᱨ ᱮᱱᱟ? ᱛᱟᱦᱚᱞᱮ ᱱᱚᱣᱟ ᱛᱟᱞᱟᱨᱮ ᱩᱱᱠᱩ ᱦᱚᱸᱠᱚ ᱯᱞᱮᱱᱤᱝ ᱠᱟᱫᱟ, ᱡᱟᱦᱟᱸᱭ ᱟᱥᱛᱤᱠ ᱠᱟᱱᱟ ᱠᱚ, ᱵᱟ, ᱡᱟᱦᱟᱸᱭ ᱱᱟᱥᱛᱤᱠ ᱠᱟᱱᱟ ᱠᱚ ᱟᱨᱠᱤ, ᱡᱟᱦᱟᱸᱭ ᱱᱟᱥᱛᱤᱠ ᱠᱟᱱᱟ ᱠᱚ, ᱩᱱᱠᱩᱣᱟᱜ ᱟᱹᱰᱤ, ᱢᱟᱱᱮ, ᱱᱚᱜᱼᱚᱭ ᱡᱮ ᱵᱷᱮᱜᱟᱵᱷᱮᱫ ᱵᱟᱵᱚᱱ ᱛᱮᱭᱟᱨ ᱠᱟᱛᱮ ᱱᱚᱣᱟ ᱯᱩᱛᱷᱤ ᱠᱚ ᱵᱟᱵᱚᱱ ᱥᱚᱫᱚᱨ ᱞᱮᱠᱷᱟᱱ, ᱛᱟᱦᱚᱞᱮ ᱱᱤᱛᱚᱜ ᱠᱟᱛᱷᱟ ᱠᱤᱱ ᱞᱟᱹᱭᱟ, ᱟᱹᱵᱤᱱᱟᱜ ᱢᱤᱫᱴᱟᱝ ᱢᱚᱱ ᱢᱟᱨᱡᱤ ᱤᱪᱪᱷᱟᱹ ᱠᱟᱱᱟ, ᱡᱟᱦᱟᱸ ᱟᱹᱵᱤᱱᱟᱜ ᱵᱤᱪᱟᱹᱨ ᱛᱮ, ᱥᱟᱢᱟᱱᱱᱚ ᱟᱹᱵᱤᱱᱟᱜ 100 ᱵᱚছᱚᱨ ᱨᱮᱱᱟᱜ ᱜᱮᱭᱟᱱ ᱵᱚᱦᱚᱜ ᱛᱮ ᱟᱨᱠᱤ, 100 ᱵᱚᱪᱷᱚᱨ ᱨᱮᱱᱟᱜ ᱚᱵᱷᱤᱜᱽᱜᱚᱛᱟ ᱛᱮ, 100 ᱵᱚᱪᱷᱚᱨ ᱨᱮᱱᱟᱜ ᱟᱹᱵᱤᱱᱟᱜ ᱵᱚᱭᱮᱥ ᱨᱮᱱᱟᱜ ᱚᱵᱷᱤᱜᱽᱜᱚᱛᱟ ᱛᱮ ᱡᱟ ᱩᱰᱟᱹᱝ ᱜᱮᱵᱤᱱ ᱚᱞ ᱠᱮᱫ, ᱜᱮᱭᱟᱱ ᱵᱤᱱ ᱚᱨᱡᱚᱱ ᱟᱠᱟᱫᱟ, ᱚᱱᱟᱜᱮ ᱚᱞ ᱛᱚᱞ ᱠᱟᱛᱮ ᱵᱤᱱ ᱫᱚᱦᱚ ᱦᱚᱴᱚ ᱠᱟᱫᱟ᱾ ᱟᱹᱵᱤᱱᱟᱜ 100 ᱵᱚᱪᱷᱚᱨ ᱨᱮᱱᱟᱜ ᱚᱵᱷᱤᱜᱽᱜᱚᱛᱟ ᱵᱤᱱ ᱚᱞ ᱛᱚᱞ ᱠᱟᱛᱮ ᱵᱤᱱ ᱫᱚᱦᱚ ᱦᱚᱴᱚ ᱠᱟᱜ ᱛᱮ, ᱟᱹᱵᱤᱱᱟᱜ ᱚᱵᱷᱤᱜᱽᱜᱚᱛᱟ ᱛᱮᱜᱮ ᱟᱨ ᱞᱟᱠᱷ ᱞᱟᱠᱷ ᱦᱚᱲ ᱠᱚ ᱯᱷᱚᱞᱚᱭᱮᱫ ᱵᱤᱱᱟ᱾ ᱦᱮᱸ᱾ ᱟᱫᱚ ᱚᱱᱟ ᱫᱚ ᱥᱩᱫᱷᱩ ᱱᱤᱡᱮᱨᱟᱜ ᱧᱩᱛᱩᱢ ᱠᱟᱢᱟᱣ ᱞᱟᱹᱜᱤᱫ ᱚᱱᱞᱤ, ᱟᱨ ᱟᱠᱚ ᱥᱚᱱᱢᱟᱱ ᱞᱟᱹᱜᱤᱫ᱾ ᱱᱚᱜᱼᱚᱭ ᱡᱮ ᱠᱚ ᱯᱷᱚᱞᱚᱭᱮᱫ ᱵᱤᱱᱟ ᱥᱮ ᱩᱱᱠᱩᱣᱟᱜ ᱠᱟᱛᱷᱟ ᱛᱮᱵᱤᱱ ᱜᱚᱞᱟᱣ, ᱢᱟᱱᱮ, ᱟᱹᱵᱤᱱᱟᱜ ᱠᱟᱛᱷᱟ ᱛᱮ ᱞᱟᱠᱷ ᱞᱟᱠᱷ ᱦᱚᱲ ᱠᱚ ᱯᱷᱚᱞᱚᱭᱮᱫ ᱵᱤᱱᱟ, ᱩᱱᱠᱩᱣᱟᱜ ᱡᱟᱦᱟᱸᱭ, ᱩᱱᱠᱩ ᱢᱟᱱᱮ ᱵᱩᱫᱽᱫᱷᱤᱢᱟᱱ ᱦᱚᱲ ᱡᱟᱦᱟᱸᱭ ᱠᱟᱱᱟ ᱠᱚ ᱥᱮ, ᱢᱟᱱᱮ ᱠᱟᱛᱷᱟ ᱵᱤᱱ ᱞᱟᱹᱭ ᱠᱮᱜᱼᱟ ᱢᱤᱫᱴᱟᱝ ᱯᱨᱚᱛᱷᱚᱢ ᱠᱟᱛᱷᱟ, ᱡᱮ ᱡᱮᱞᱮᱠᱟ ᱢᱤᱫᱴᱟᱝ ᱮᱠᱡᱟᱢᱯᱚᱞ ᱞᱤᱧ ᱢᱮᱛᱟᱵᱤᱱ ᱠᱟᱱᱟ, ᱴᱟᱠᱟ ᱫᱚ ᱵᱟᱨᱭᱟ, ᱢᱟᱱᱮ ᱵᱟᱨᱭᱟ ᱠᱟᱹᱢᱤ ᱨᱮᱜᱮ ᱞᱟᱜᱟᱜᱼᱟ᱾ ᱢᱤᱫᱴᱟᱝ ᱢᱟᱹᱱᱢᱤ, ᱴᱟᱠᱟ ᱛᱮᱜᱮ ᱢᱤᱫᱴᱟᱝ ᱢᱟᱹᱱᱢᱤᱭᱟᱜ ᱡᱤᱣᱤ ᱵᱟᱧᱪᱟᱜᱼᱟ ᱟᱨ ᱴᱟᱠᱟ ᱛᱮᱜᱮ ᱢᱟᱹᱱᱢᱤᱭᱟᱜ ᱡᱤᱣᱤ ᱱᱟᱥᱟᱜᱼᱟ᱾ ᱚᱱᱠᱟᱜᱮ ᱚᱱᱟ ᱴᱟᱠᱟ ᱨᱮᱱᱟᱜ ᱫᱟᱲᱮ ᱫᱚ ᱵᱟᱱᱟᱨ ᱥᱮᱫ ᱜᱮ ᱠᱟᱹᱢᱤᱭᱟ᱾ ᱟᱫᱚ ᱚᱠᱟᱴᱟᱜ ᱠᱟᱹᱢᱤ ᱨᱮᱢ ᱞᱟᱜᱟᱣᱟ, ᱱᱚᱣᱟ ᱰᱤᱥᱤᱥᱮᱱ ᱫᱚ ᱟᱢᱟᱜ ᱠᱟᱱᱟ᱾ ᱱᱚᱣᱟ ᱜᱮ ᱦᱩᱭᱩᱜ ᱠᱟᱱᱟ ᱟᱥᱚᱞ ᱫᱟᱭᱤᱛᱛᱚ ᱥᱮ ᱢᱟᱹᱱᱢᱤᱭᱟᱜ ᱩᱯᱨᱩᱢ ᱠᱟᱱᱟ᱾ ᱚᱱᱠᱟᱜᱮ ᱡᱟᱦᱟᱸᱭ ᱵᱩᱫᱽᱫᱷᱤ ᱢᱮᱱᱟᱜ ᱛᱟᱠᱚᱣᱟ ᱥᱮ, ᱚᱱᱟ ᱵᱩᱫᱽᱫᱷᱤ ᱡᱩᱫᱤ ᱱᱮᱜᱮᱴᱤᱵᱷ ᱨᱮ ᱞᱟᱜᱟᱣᱟᱭ, ᱯᱩᱨᱟᱹ ᱢᱤᱫᱴᱟᱝ ᱦᱚᱲ ᱛᱮᱜᱮ ᱱᱚᱣᱟ ᱫᱤᱥᱚᱢᱮ ᱫᱷᱚᱝᱥᱚ ᱜᱚᱫ ᱠᱟᱜᱼᱟᱭ᱾ ᱟᱨ ᱚᱱᱟ ᱵᱩᱫᱽᱫᱷᱤ ᱡᱩᱫᱤ ᱯᱚᱡᱤᱴᱤᱵᱷ ᱨᱮ ᱠᱟᱹᱢᱤ ᱨᱮ ᱞᱟᱜᱟᱣᱟᱭ, ᱢᱤᱫᱴᱟᱝ ᱦᱚᱲ ᱛᱮᱜᱮ ᱱᱚᱣᱟ ᱫᱤᱥᱚᱢᱮ ᱵᱟᱧᱪᱟᱣ ᱫᱟᱲᱮᱭᱟᱜᱼᱟ᱾ ᱟᱫᱚ ᱚᱱᱠᱟᱜᱮ ᱡᱟᱦᱟᱸᱭ ᱵᱩᱫᱽᱫᱷᱤᱢᱟᱱ ᱦᱚᱲ ᱠᱟᱱᱟ ᱠᱚ ᱥᱮ, ᱩᱱᱠᱩ ᱚᱱᱟ ᱟᱠᱚᱣᱟᱜ ᱡᱟᱦᱟᱸ ᱵᱩᱫᱽᱫᱷᱤ ᱫᱟᱲᱮ, ᱚᱱᱟ ᱱᱮᱜᱮᱴᱤᱵᱷ ᱨᱮᱠᱚ ᱞᱟᱜᱟᱣ ᱟᱠᱟᱫ ᱠᱷᱟᱹᱛᱤᱨ ᱜᱮ ᱛᱮᱦᱮᱧᱟᱜ ᱟᱵᱚᱣᱟᱜ ᱫᱤᱥᱚᱢ ᱨᱮᱱᱟᱜ ᱚᱵᱚᱥᱛᱷᱟ ᱱᱚᱜᱼᱚ ᱱᱚᱝᱠᱟ᱾ ᱱᱚᱜᱼᱚᱭ ᱡᱮ ᱱᱤᱛᱚᱜ ᱞᱟᱜᱟ ᱦᱚᱪᱚ ᱟᱠᱟᱫ ᱵᱚᱱᱟ ᱠᱚ᱾ ᱚᱠᱚᱭ ᱦᱚᱸ ᱵᱟᱹᱲᱤᱡ ᱵᱟᱝ ᱠᱚ ᱵᱟᱹᱲᱤᱡ, ᱟᱵᱚ ᱥᱟᱱᱛᱟᱲ ᱫᱚ, ᱠᱤᱱᱛᱩ ᱛᱟᱨ ᱢᱚᱫᱽᱫᱷᱮ ᱚᱱᱠᱟ ᱞᱮᱠᱟᱱᱟᱜ ᱚᱱᱠᱟ ᱞᱮᱠᱟᱱᱟᱜ ᱟᱫᱚ ᱦᱚᱨ ᱛᱮᱠᱚ ᱟᱹᱜᱩ ᱟᱠᱟᱫ ᱵᱚᱱᱟ᱾ ᱦᱳᱭ, ᱟᱫᱚ ᱚᱱᱟ ᱜᱮ ᱡᱟᱦᱟᱸ ᱡᱤᱱᱤᱥ ᱟᱫᱚ ᱦᱩᱭᱩᱜ ᱠᱟᱱᱟ ᱜᱚᱢᱠᱮ, ᱨᱮᱥᱱᱟᱞ ᱠᱚ ᱡᱟᱦᱟᱸ ᱠᱚ ᱢᱮᱱᱮᱫ ᱡᱮ ᱯᱨᱚᱢᱟᱱ ᱪᱮ ᱯᱨᱚᱢᱟᱱ ᱫᱚᱨᱠᱟᱨ, ᱯᱨᱚᱢᱟᱱ ᱪᱷᱟᱲᱟ ᱵᱟᱞᱮ ᱯᱟᱹᱛᱭᱟᱹᱜᱼᱟ᱾ ᱢᱤᱫᱴᱮᱱ ᱡᱤᱱᱤᱥ ᱵᱩᱡᱽ ᱦᱩᱭᱩᱜᱼᱟ, ᱟᱵᱚ ᱫᱚ ᱱᱤᱛᱚᱜ ᱠᱷᱚᱱᱟᱜ ᱫᱚ ᱵᱟᱝ, ᱚᱱᱟ ᱫᱚ ᱯᱟᱹᱦᱤᱞ ᱠᱷᱚᱱᱟᱜ ᱜᱮ ᱟᱵᱚ ᱫᱚ ᱡᱟᱦᱟᱸ ᱯᱨᱟᱠᱨᱤᱛᱤᱠ ᱨᱮᱱᱟᱜ ᱡᱤᱱᱤᱥ ᱠᱟᱱᱟ, ᱚᱱᱟ ᱠᱚᱜᱮ ᱵᱚᱱ ᱫᱮᱵᱟ ᱥᱮᱵᱟᱣᱟᱜᱼᱟ, ᱦᱮᱸ ᱥᱮ ᱵᱟᱝ? ᱫᱟᱜ, ᱫᱟᱜ ᱡᱮᱢᱚᱱ ᱫᱟᱨᱮ ᱱᱟᱹᱲᱤ, ᱦᱮᱸ ᱥᱮ ᱵᱟᱝ? ᱥᱮᱸᱜᱮᱞ᱾ ᱥᱤᱧ ᱪᱟᱸᱫᱚ᱾ ᱦᱳᱭ᱾ ᱚᱱᱟ ᱠᱚᱜᱮ ᱵᱚᱱ ᱫᱮᱵᱟ ᱥᱮᱵᱟᱜᱼᱟ ᱟᱵᱚ ᱫᱚ ᱯᱟᱹᱦᱤᱞ ᱠᱷᱚᱱᱟᱜ ᱜᱮ, ᱦᱮᱸ ᱥᱮ ᱵᱟᱝ? ᱛᱟᱦᱚᱞᱮ ᱥᱟᱭᱮᱱᱥ ᱫᱚ ᱦᱮᱡ ᱠᱟᱱᱟ ᱟᱹᱰᱤ ᱯᱚᱨᱮ ᱯᱚᱨᱮ ᱠᱷᱚᱱᱟᱜ ᱜᱮ᱾ ᱩᱱᱠᱩ ᱞᱟᱦᱟ ᱛᱮ ᱯᱟᱹᱦᱤᱞ ᱫᱚᱠᱚ ᱛᱟᱦᱮᱸ ᱠᱟᱱᱟ ᱩᱱᱠᱩ ᱨᱤᱥᱤ ᱠᱚ ᱡᱟᱦᱟᱸᱭ ᱠᱚ ᱛᱟᱦᱮᱸ ᱠᱟᱱᱟ, ᱨᱤᱥᱤ ᱢᱩᱱᱤᱥᱤ ᱡᱟᱦᱟᱸᱭ ᱡᱟᱹᱲᱤ ᱡᱩᱯᱲᱤ ᱠᱚ ᱤᱭᱟᱹᱭᱮᱫ ᱛᱟᱦᱮᱸᱫ ᱠᱚ, ᱩᱱᱠᱩ ᱠᱷᱚᱱᱟᱜ ᱜᱮ ᱟᱥᱛᱮ ᱟᱥᱛᱮ ᱠᱚ ᱥᱟᱭᱮᱱᱴᱤᱥᱴ ᱠᱚ ᱵᱮᱱᱟᱣ ᱮᱱᱟ ᱠᱚ᱾ ᱯᱟᱹᱦᱤᱞ ᱫᱚᱠᱚ ᱢᱮᱱᱟ ᱡᱮ, ᱯᱟᱹᱦᱤᱞ ᱫᱚ ᱧᱮᱞ ᱦᱩᱭᱱᱟ ᱡᱮ ᱯᱟᱹᱦᱤᱞ ᱡᱟᱦᱟᱸᱭ ᱥᱟᱭᱮᱱᱴᱤᱥᱴ ᱠᱚ ᱛᱟᱦᱮᱸ ᱠᱟᱱᱟ, ᱩᱱᱠᱩ ᱫᱚᱠᱚ ᱤᱭᱟᱹᱭᱮᱫ ᱛᱟᱦᱮᱸᱫ, ᱫᱷᱮᱭᱟᱱ ᱛᱚᱯᱚᱥᱟᱭᱮᱫ ᱛᱟᱦᱮᱸᱫ ᱠᱚ, ᱫᱷᱮᱭᱟᱱ ᱛᱚᱯᱚᱥᱟᱭᱟᱠᱚ, ᱛᱟᱨᱯᱚᱨᱮ ᱟᱫᱚ ᱥᱟᱭᱮᱱᱴᱤᱥᱴ ᱨᱮᱠᱚ ᱟᱬᱜᱚᱱᱟᱠᱚ᱾ ᱚᱱᱟ ᱵᱤᱥᱞᱮᱥᱚᱱ ᱨᱮ, ᱦᱮᱸ, ᱚᱱᱟ ᱵᱤᱥᱞᱮᱥᱚᱱ ᱨᱮ᱾ ᱚᱱᱠᱟ ᱚᱱᱠᱟ ᱨᱮ ᱟᱫᱚ ᱥᱟᱭᱮᱱᱴᱤᱥᱴ ᱠᱚ ᱵᱮᱱᱟᱣ ᱠᱟᱱᱟ᱾ ᱛᱟᱦᱚᱞᱮ ᱚᱱᱟ ᱫᱚ ᱟᱵᱚ ᱫᱚ ᱚᱱᱠᱟ ᱫᱚ ᱯᱟᱹᱦᱤᱞ ᱠᱷᱚᱱᱟᱜ ᱠᱚ ᱛᱟᱦᱮᱸ ᱠᱟᱱ ᱛᱟᱵᱚᱱᱟ ᱟᱵᱚ ᱫᱚ, ᱦᱮᱸ ᱥᱮ ᱵᱟᱝ? ᱥᱟᱱᱟᱢ ᱠᱤᱪᱷᱩ ᱞᱟᱦᱟ ᱯᱟᱹᱦᱤᱞ ᱠᱷᱚᱱᱟᱜ ᱠᱚ ᱵᱟᱲᱟᱭ ᱛᱟᱵᱚᱱ ᱛᱟᱦᱮᱸᱫ᱾ ᱱᱤᱛᱚᱜ ᱟᱫᱚ ᱥᱟᱭᱮᱱᱴᱤᱥᱴ ᱠᱚᱠᱚ ᱵᱮᱱᱟᱜ ᱠᱟᱱᱟ ᱱᱟᱣᱟ ᱱᱟᱣᱟ᱾ ᱟᱫᱚ ᱫᱤᱠᱩ ᱪᱷᱟᱹᱛᱤᱠ ᱨᱮᱱ ᱫᱚ ᱪᱩᱯᱪᱟᱯ ᱢᱮᱱᱟᱜ ᱠᱚᱣᱟ, ᱩᱱᱠᱩ ᱫᱚ ᱩᱱᱟᱹᱜ ᱵᱟᱝᱠᱚ ᱟᱣᱟᱡᱽ ᱵᱟᱝᱠᱚ ᱩᱰᱩᱠ ᱮᱫᱟ, ᱠᱤᱱᱛᱩ ᱟᱵᱚ ᱥᱟᱱᱛᱟᱲ ᱨᱮᱱ ᱫᱚ ᱠᱟᱹᱴᱤᱡ ᱵᱟᱹᱲᱛᱤ ᱧᱚᱜ ᱠᱚ ᱨᱤᱭᱮᱠᱴ ᱮᱫ ᱛᱟᱵᱚᱱᱟ᱾ ᱩᱱᱠᱩ ᱫᱚᱠᱚ, ᱫᱤᱠᱩ ᱪᱷᱟᱹᱛᱤᱠ ᱫᱚᱠᱚ ᱵᱩᱡᱽ ᱫᱟᱲᱮ ᱠᱟᱣᱫᱟ ᱡᱮ ᱱᱚᱣᱟ ᱵᱟᱨᱭᱟ ᱡᱤᱱᱤᱥ ᱢᱮᱥᱟ ᱠᱟᱛᱮᱫ ᱜᱮ ᱟᱵᱚ ᱫᱚ ᱪᱟᱞᱟᱜ ᱞᱟᱜᱟᱣ ᱵᱚᱱᱟ᱾ ᱫᱷᱟᱨᱢᱤᱠ ᱡᱩᱫᱤ ᱵᱚᱱ ᱟᱫ ᱪᱟᱵᱟᱭᱟ, ᱮᱸᱰᱮᱠᱷᱟᱱ ᱫᱚ ᱡᱚᱛᱚ ᱠᱤᱪᱷᱩ ᱟᱵᱚ ᱩᱯᱨᱩᱢ ᱦᱚᱸ ᱟᱫ ᱪᱟᱵᱟᱜ ᱛᱟᱵᱚᱱᱟ, ᱟᱵᱚ ᱥᱟᱥᱚᱱ ᱵᱮᱵᱚᱥᱛᱷᱟ ᱦᱚᱸ ᱟᱫ ᱪᱟᱵᱟᱜ ᱛᱟᱵᱚᱱᱟ, ᱡᱚᱛᱚ ᱠᱤᱪᱷᱩ ᱟᱫ ᱪᱟᱵᱟᱜᱼᱟ᱾ ᱫᱷᱚᱨᱚᱢ ᱨᱮᱱᱟᱜ ᱵᱮᱵᱚᱥᱛᱷᱟ ᱛᱮᱜᱮ ᱩᱱᱠᱩ ᱠᱚ ᱡᱩᱢᱤᱫᱚᱜ ᱠᱟᱱᱟ ᱠᱚ, ᱟᱵᱚ ᱠᱚ ᱥᱟᱥᱚᱱ ᱫᱟᱲᱮᱭᱟᱵᱚᱱ ᱠᱟᱱᱟ ᱠᱚ᱾ ᱦᱮᱸ ᱥᱮ ᱵᱟᱝ? ᱡᱟᱹᱛᱤ ᱡᱩᱫᱤ ᱵᱟᱝ ᱛᱟᱦᱮᱱ ᱛᱟᱠᱚᱣᱟ, ᱛᱟᱦᱚᱞᱮ ᱛᱚ ᱡᱟᱹᱛᱤ ᱨᱮᱱᱟᱜ ᱩᱯᱨᱩᱢ ᱡᱩᱫᱤ ᱵᱟᱝ ᱛᱟᱦᱮᱱ ᱛᱟᱠᱚᱣᱟ, ᱛᱟᱦᱚᱞᱮ ᱛᱚ ᱫᱷᱚᱨᱚᱢ ᱨᱮᱱᱟᱜ ᱩᱯᱨᱩᱢ ᱡᱩᱫᱤ ᱵᱟᱝ ᱛᱟᱦᱮᱱ ᱛᱟᱠᱚᱣᱟ, ᱮᱸᱰᱮᱠᱷᱟᱱ ᱫᱚ ᱪᱤᱠᱟᱹ ᱛᱮᱠᱚ ᱩᱨᱩᱢᱚᱜᱼᱟ ᱟᱠᱚ ᱜᱮ? ᱟᱨ ᱚᱠᱚᱭ ᱠᱚ ᱥᱟᱥᱚᱱ ᱠᱚᱣᱟ? ᱦᱮᱸ ᱥᱮ ᱵᱟᱝ? ᱦᱳᱭ, ᱦᱳᱭ᱾ ᱱᱤᱛᱚᱜ ᱧᱮᱞ ᱵᱮᱱ, ᱡᱷᱚᱛᱚ ᱠᱤᱪᱷᱩ ᱩᱱᱠᱩ ᱫᱚ ᱟᱠᱚᱣᱟᱜ ᱞᱟᱹᱭ ᱞᱟᱠᱪᱟᱨ, ᱟᱹᱨᱤᱪᱟᱹᱞᱤ, ᱫᱷᱚᱨᱚᱢ ᱠᱚᱨᱚᱢ, ᱱᱤᱭᱚᱢ ᱱᱮᱢᱟᱪᱟᱨ, ᱥᱟᱱᱟᱢ ᱠᱤᱪᱷᱩ ᱟᱠᱚ ᱫᱚ AI ᱠᱚᱨᱮ, ᱢᱟᱱᱮ ᱥᱳᱥᱟᱞ ᱢᱤᱰᱤᱭᱟ ᱠᱚᱨᱮ ᱜᱚᱴᱟ ᱠᱚ ᱪᱚᱨᱪᱟᱣ ᱟᱠᱟᱫ ᱛᱟᱠᱚᱣᱟ᱾ ᱥᱟᱭᱮᱱᱥ ᱱᱤᱭᱮ ᱦᱚᱸᱠᱚ ᱪᱚᱨᱪᱟᱣ ᱟᱠᱟᱫᱟ, ᱠᱤᱱᱛᱩ ᱱᱚᱣᱟ ᱫᱷᱚᱨᱚᱢ ᱱᱤᱭᱮ ᱦᱚᱸᱠᱚ ᱪᱚᱨᱪᱟᱣ ᱟᱠᱟᱫᱟ, ᱡᱷᱚᱛᱚ ᱠᱤᱪᱷᱩ ᱠᱚ ᱪᱚᱨᱪᱟᱣ ᱟᱠᱟᱫᱟ᱾ ᱠᱤᱱᱛᱩ ᱟᱵᱚ ᱫᱚ ᱪᱮᱫ ᱵᱚᱱ ᱫᱚᱦᱚ ᱫᱟᱲᱮᱭᱟᱜ ᱠᱟᱱᱟ? ᱚᱠᱟᱴᱟᱜ ᱵᱚᱱ ᱵᱟᱜᱟᱣ ᱫᱟᱲᱮᱭᱟᱜ ᱠᱟᱱᱟ? ᱥᱩᱫᱷᱩ ᱥᱟᱭᱮᱱᱥ ᱛᱮ ᱨᱮᱥᱱᱟᱞ ᱵᱚᱱ ᱵᱟᱜᱟᱣ ᱫᱟᱲᱮᱭᱟᱜ ᱠᱟᱱᱟ, ᱥᱮ ᱱᱚᱛᱮ ᱵᱚᱱ ᱵᱟᱜᱟᱣ ᱫᱟᱲᱮᱭᱟᱜ ᱠᱟᱱᱟ? ᱚᱠᱟᱴᱟᱜ ᱵᱚᱱ ᱫᱚᱦᱚ ᱫᱟᱲᱮᱭᱟᱜ ᱠᱟᱱᱟ? ᱚᱠᱟᱴᱟᱜ ᱵᱚᱱ ᱵᱟᱝᱵᱚᱱ ᱫᱚᱦᱚ ᱫᱟᱲᱮᱭᱟᱜ ᱠᱟᱱᱟ? ᱠᱟᱨᱚᱱ ᱫᱚ ᱦᱩᱭᱩᱜ ᱠᱟᱱᱟ, ᱟᱵᱚ ᱫᱚ ᱡᱟᱞ ᱨᱮ ᱡᱷᱟᱹᱞᱤ ᱠᱟᱛᱮ ᱢᱮᱱᱟᱜ ᱵᱚᱱᱟ ᱱᱤᱛᱚᱜ᱾ ᱦᱳᱭ᱾ ᱟᱨ ᱚᱱᱟ ᱢᱟ ᱠᱟᱛᱷᱟ ᱠᱟᱱ ᱜᱮᱭᱟ᱾ ᱟᱨ ᱢᱤᱫᱴᱟᱝ ᱠᱟᱛᱷᱟ ᱠᱟᱹᱴᱤᱡ ᱩᱭᱦᱟᱹᱨ ᱵᱤᱱ, ᱡᱟᱦᱟᱸ ᱡᱟᱹᱛᱤ ᱨᱮᱱ ᱦᱚᱲ ᱠᱟᱱᱟ ᱠᱚ ᱥᱮ, ᱡᱮᱞᱮᱠᱟ ᱱᱚᱜᱼᱚᱭ ᱢᱤᱫᱴᱟᱝ ᱦᱤᱱᱫᱩ ᱨᱤᱱᱤᱡ ᱡᱩᱫᱤ ᱢᱤᱫᱴᱟᱝ ᱢᱩᱱᱤ ᱨᱤᱥᱤ ᱟᱹᱰᱤ ᱢᱟᱨᱟᱝ ᱜᱮᱭᱟᱱᱤ ᱵᱤᱜᱽᱜᱟᱱᱤ ᱥᱮ ᱢᱤᱫᱴᱟᱝ ᱯᱚᱱᱰᱤᱛ ᱦᱚᱲᱮ ᱵᱮᱱᱟᱜ ᱟᱭ, ᱧᱮᱞ ᱵᱤᱱ ᱩᱱᱤ ᱫᱚ ᱛᱤᱥ ᱨᱮᱦᱚᱸ ᱟᱭᱟᱜ, ᱢᱟᱱᱮ ᱟᱵᱚ ᱡᱟᱹᱛᱤ, ᱥᱟᱱᱛᱟᱲ ᱡᱟᱹᱛᱤ ᱠᱚᱣᱟᱜ ᱡᱟᱦᱟᱸ ᱛᱤᱱᱟᱹᱜ ᱚᱨᱤᱡᱤᱱᱟᱞ ᱡᱤᱱᱤᱥ ᱠᱚ ᱛᱟᱦᱮᱱᱟ, ᱚᱱᱟ ᱥᱟᱵ ᱨᱟᱠᱟᱵ ᱠᱟᱛᱮ ᱫᱤᱥᱚᱢ ᱦᱚᱲ ᱛᱟᱞᱟᱨᱮ ᱵᱟᱭ ᱚᱞ ᱯᱷᱚᱴᱮᱞᱟ᱾ ᱚᱱᱟ ᱫᱚ ᱡᱟᱦᱟᱸ ᱞᱮᱠᱟᱛᱮ ᱫᱟᱯᱟᱞ ᱠᱟᱛᱮ, ᱚᱱᱟ ᱫᱟᱯᱟᱞ ᱠᱟᱛᱮ, ᱩᱠᱩ ᱠᱟᱛᱮ, ᱫᱟᱯᱟᱞ ᱠᱟᱛᱮ ᱫᱚᱦᱚ ᱜᱟᱱᱚᱜᱼᱟ, ᱱᱩᱱᱟᱹᱜ ᱴᱟ ᱜᱮ ᱪᱮᱥᱴᱟᱭᱟᱭ ᱮᱴᱟᱜ ᱡᱟᱹᱛᱤ ᱦᱚᱲ ᱫᱚ᱾ ᱮᱱᱠᱷᱟᱱ ᱟᱵᱚᱣᱟᱜ ᱡᱟᱹᱛᱤ ᱨᱤᱱᱤᱡ ᱦᱚᱲ ᱡᱩᱫᱤ ᱚᱱᱠᱟᱱ ᱢᱩᱱᱤ ᱨᱤᱥᱤ ᱥᱮ ᱵᱤᱜᱽᱜᱟᱱᱤ ᱥᱮ ᱯᱚᱱᱰᱤᱛ ᱦᱚᱲᱮ ᱵᱮᱱᱟᱜ ᱟᱭ, ᱛᱚᱵᱮᱭᱮᱱᱟ ᱟᱯᱱᱟᱨᱟᱜ ᱡᱟᱹᱛᱤ ᱨᱮᱱᱟᱜ ᱡᱟᱦᱟᱸ ᱱᱟᱯᱟᱭ ᱡᱤᱱᱤᱥ ᱛᱚᱵᱮᱱᱟ ᱚᱞ ᱛᱚᱞ ᱠᱟᱛᱮ ᱥᱟᱵ ᱨᱟᱠᱟᱵ ᱛᱮ ᱫᱤᱥᱚᱢ ᱛᱟᱞᱟᱨᱮ ᱯᱷᱚᱴᱮᱞᱟᱭ᱾ ᱟᱨ ᱡᱟᱦᱟᱸᱭ ᱮᱴᱟᱜ ᱡᱟᱹᱛᱤ ᱨᱤᱱᱤᱡ ᱵᱮᱱᱟᱣ ᱟᱠᱟᱱᱟᱭ, ᱡᱩᱫᱤ ᱡᱮᱢᱚᱱ ᱫᱷᱚᱨᱚ ᱦᱤᱱᱫᱩ ᱨᱤᱱᱤᱡ ᱡᱩᱫᱤ ᱵᱮᱱᱟᱜ ᱟᱭ ᱥᱮ, ᱛᱟᱦᱞᱮ ᱢᱩᱥᱞᱤᱢ ᱡᱟᱹᱛᱤ ᱨᱮᱱᱟᱜ ᱡᱟᱦᱟᱸ ᱨᱟᱭ, ᱢᱟᱱᱮ ᱡᱟᱦᱟᱸ ᱠᱤᱪᱷᱩ ᱢᱮᱱᱟᱜ ᱟᱱᱟ, ᱨᱟᱭᱨᱤᱛ ᱟᱹᱨᱤᱪᱟᱹᱞᱤ ᱥᱮ ᱟᱨᱚ ᱠᱤᱪᱷᱩ ᱡᱟᱦᱟᱸ ᱠᱤᱪᱷᱩ ᱢᱮᱱᱟᱜᱼᱟ, ᱵᱮᱥ ᱡᱤᱱᱤᱥ ᱡᱩᱫᱤ ᱢᱮᱱᱟᱜ ᱠᱷᱟᱱ, ᱚᱱᱟ ᱠᱚᱫᱚ ᱩᱱᱤ ᱵᱟᱭ ᱦᱟᱭᱞᱟᱭᱤᱴ ᱞᱟᱹᱜᱤᱫ ᱵᱟᱭ ᱪᱮᱥᱴᱟᱭᱟ ᱛᱤᱥ ᱨᱮᱦᱚᱸ᱾ ᱡᱩᱫᱤ ᱦᱤᱱᱫᱩ ᱡᱟᱹᱛᱤ ᱨᱮᱱᱟᱜ ᱡᱟᱦᱟᱸ ᱠᱤᱪᱷᱩ ᱵᱮᱥ ᱡᱤᱱᱤᱥ ᱢᱮᱱᱟᱜ, ᱦᱟᱱᱟ ᱜᱮ ᱦᱟᱭᱞᱟᱭᱤᱴ ᱟᱭ᱾ ᱮᱴᱟᱜ ᱡᱟᱹᱛᱤ ᱨᱮᱱᱟᱜ ᱫᱚ ᱦᱟᱭᱞᱟᱭᱤᱴ ᱞᱟᱹᱜᱤᱫ ᱵᱟᱭ ᱪᱟᱞᱟᱜᱼᱟ᱾ ᱱᱚᱜᱼᱚᱭ ᱡᱮ ᱢᱤᱫᱴᱟᱝ ᱢᱟᱹᱱᱤ ᱵᱩᱠᱩ, ᱱᱚᱣᱟ ᱫᱚ ᱪᱮᱫ ᱠᱚ ᱞᱟᱹᱭᱟ, ᱟᱠᱚᱣᱟᱜ ᱡᱟᱦᱟᱸ ᱟᱯᱱᱟᱨᱤᱡ ᱦᱚᱲ ᱫᱚᱭ ᱫᱳᱥ ᱨᱮᱦᱚᱸᱭ ᱩᱠᱩᱭᱮᱭᱟ, ᱮᱴᱟᱜ ᱦᱚᱲ ᱫᱚᱭ ᱫᱳᱥ ᱞᱮᱠᱷᱟᱱ ᱜᱮ ᱩᱱᱤ ᱫᱚ ᱯᱟᱱᱤᱥᱢᱮᱱᱴ ᱮ ᱮᱢᱟᱭᱟ᱾ ᱚᱱᱟ ᱢᱟᱱᱚᱵᱤᱠᱚᱛᱟ ᱫᱚ ᱢᱟᱹᱱᱢᱤ ᱛᱟᱞᱟᱨᱮ ᱥᱮᱫᱟᱭ ᱦᱚᱸ ᱢᱮᱱᱟᱜᱼᱟ, ᱱᱤᱛᱚᱜ ᱦᱚᱸ ᱢᱮᱱᱟᱜᱼᱟ, ᱦᱟᱯᱮᱱ ᱫᱤᱱ ᱦᱚᱸ ᱛᱟᱦᱮᱱᱟ᱾ ᱟᱵᱮᱱ ᱫᱚ ᱱᱚᱣᱟ ᱵᱮᱱ ᱯᱟᱸᱡᱟᱭ ᱵᱮᱱ ᱜᱚᱝᱠᱮ᱾ ᱦᱮᱸ᱾ ᱫᱤᱠᱩ ᱪᱷᱟᱹᱛᱤᱠ ᱠᱚ ᱩᱱᱠᱩᱣᱟᱜ ᱵᱚᱝᱥᱚ ᱵᱤᱥᱛᱟᱨ ᱪᱮᱫ ᱞᱮᱠᱟ ᱠᱟᱛᱮ ᱦᱩᱭ ᱠᱟᱱᱟ, ᱡᱮ ᱛᱤᱱ ᱦᱚᱲ ᱠᱚ ᱛᱟᱦᱮᱸ ᱠᱟᱱᱟ ᱯᱳᱭᱞᱳ, ᱱᱤᱛᱚᱜ ᱚᱠᱟ ᱚᱠᱟ ᱧᱩᱛᱩᱢ ᱦᱩᱭ ᱠᱟᱱ ᱛᱟᱠᱚᱣᱟ, ᱚᱱᱟ ᱠᱤᱪᱷᱩ ᱟᱵᱮᱱ ᱯᱟᱸᱡᱟ ᱞᱮᱵᱮᱱ ᱞᱟᱦᱟ᱾ ᱦᱳᱭ, ᱦᱳᱭ᱾ ᱡᱮ ᱩᱱᱠᱩ ᱥᱟᱞᱟᱜ ᱩᱱᱠᱩᱣᱟᱜ ᱵᱚᱝᱥᱚ ᱵᱤᱥᱛᱟᱨ ᱟᱵᱚ ᱵᱚᱱ ᱛᱟᱦᱮᱸ ᱠᱟᱱᱟ ᱥᱮ ᱵᱟᱝ, ᱚᱱᱟ ᱧᱮᱞ ᱵᱮᱱ᱾ ᱥᱟᱱᱛᱟᱲᱟᱜ ᱥᱮ ᱠᱷᱮᱨᱣᱟᱞ, ᱵᱚᱝᱥᱚ ᱟᱵᱚ ᱡᱟᱦᱟᱸᱴᱟᱜ ᱜᱮ ᱚᱱᱟ ᱯᱟᱸᱡᱟᱭ ᱵᱮᱱ, ᱡᱮ ᱟᱵᱚᱣᱟᱜ ᱡᱟᱦᱟᱱᱟᱜ ᱩᱱᱠᱩ ᱥᱟᱞᱟᱜ ᱢᱤᱞ ᱢᱮᱱᱟᱜ ᱛᱟᱠᱚᱣᱟ ᱥᱮ ᱵᱟᱹᱱᱩᱜ ᱛᱟᱠᱚᱣᱟ᱾ ᱮᱸᱰᱮᱠᱷᱟᱱ ᱵᱚᱱ ᱵᱩᱡᱽ ᱫᱟᱲᱮᱭᱟᱜᱼᱟ ᱡᱮ ᱦᱮᱸ, ᱟᱵᱚ ᱟᱞᱟᱫᱟ ᱠᱟᱱᱟ ᱵᱚᱱ, ᱩᱱᱠᱩ ᱟᱞᱟᱫᱟ ᱠᱟᱱᱟ ᱠᱚ᱾ ᱨᱮᱥᱱᱟᱞ ᱡᱮᱢᱚᱱ ᱞᱟᱹᱭᱫᱟ ᱡᱮ ᱟᱵᱚ ᱫᱚ ᱡᱚᱛᱚ ᱢᱟᱹᱱᱢᱤ ᱠᱟᱱᱟ ᱵᱚᱱ, DNA ᱢᱤᱫᱚᱜ ᱠᱟᱱ ᱛᱟᱵᱚᱱᱟ ᱡᱚᱠᱷᱚᱱ ᱡᱚᱛᱚ ᱦᱚᱲ ᱜᱮ, ᱟᱫᱚ ᱟᱵᱚ ᱫᱚ ᱢᱤᱫ ᱠᱟᱱ ᱜᱮᱭᱟ ᱵᱚᱱ᱾ ᱚᱱᱟ ᱫᱚ ᱜᱟᱞᱟᱛ ᱠᱟᱱᱟ ᱠᱤᱱᱛᱩ᱾ ᱟᱵᱚᱨᱮᱱ ᱫᱚ ᱫᱩᱥᱢᱚᱱ ᱠᱚ ᱛᱟᱦᱮᱸ ᱠᱟᱱᱟ, ᱛᱚ ᱫᱩᱥᱢᱚᱱ ᱜᱮ ᱢᱮᱱᱟᱜ ᱠᱚᱣᱟ, ᱟᱵᱚ ᱚᱱᱟ ᱩᱨᱩᱢ ᱦᱩᱭᱩᱜ ᱛᱟᱵᱚᱱᱟ ᱟᱵᱚ᱾ ᱦᱳᱭ, ᱦᱳᱭ᱾ ᱟᱫᱚ ᱚᱱᱟᱜᱮ ᱟᱫᱚ ᱡᱚᱛᱚ ᱠᱤᱪᱷᱩ ᱫᱚ ᱵᱟᱝ ᱞᱟᱹᱭ ᱥᱟᱱᱟᱭᱮᱫ ᱞᱤᱧᱟ, ᱠᱟᱨᱚᱱ ᱫᱚ ᱦᱩᱭᱩᱜ ᱠᱟᱱᱟ ᱯᱟᱪᱮᱫ ᱩᱱᱠᱩ ᱫᱚ ᱢᱟᱱᱮ ᱪᱷᱟᱹᱛᱤᱠ ᱥᱟᱞᱟᱜ ᱠᱚ ᱠᱟᱹᱢᱤᱭᱟ ᱥᱮ ᱢᱤᱫ ᱥᱟᱶᱛᱮ᱾ ᱟᱫᱚ ᱩᱱᱠᱩ ᱠᱚᱣᱟᱜ ᱡᱟᱦᱟᱸ ᱨᱮᱥᱱᱟᱞᱤᱴᱤ ᱠᱟᱹᱢᱤ ᱦᱚᱨᱟ, ᱩᱱᱠᱩ ᱫᱚ ᱡᱷᱚᱛᱚ ᱦᱚᱲᱟᱜ ᱠᱚ ᱠᱟᱹᱢᱤᱭᱟᱠᱚ, ᱢᱟᱱᱮ ᱫᱤᱠᱩᱣᱟᱜ ᱠᱚ ᱠᱟᱹᱢᱤᱭᱟ, ᱟᱵᱚᱣᱟᱜ ᱠᱚ ᱠᱟᱹᱢᱤᱭᱟ, ᱢᱮᱥᱟᱢᱤᱥᱤ ᱠᱟᱛᱮ ᱠᱚ ᱠᱟᱹᱢᱤᱭᱟ ᱠᱚ, ᱢᱟᱱᱮ ᱥᱟᱱᱛᱟᱲ ᱫᱤᱠᱩ᱾ ᱩᱱᱠᱩ ᱫᱚ ᱚᱱᱟ ᱠᱷᱟᱹᱛᱤᱨ ᱟᱫᱚ ᱵᱟᱝ ᱞᱟᱹᱭ ᱥᱟᱱᱟᱧᱟ᱾ ᱦᱳᱭ, ᱵᱟᱝ, ᱟᱫᱚ ᱠᱟᱹᱢᱤ ᱫᱚ ᱠᱟᱹᱢᱤ, ᱦᱮᱸ, ᱞᱟᱹᱭ ᱵᱮᱱ᱾ ᱪᱚᱞᱚ᱾ ᱪᱮᱫ ᱵᱮᱱ ᱞᱟᱹᱭᱮᱫ ᱛᱟᱦᱮᱸᱫ, ᱞᱟᱹᱭ ᱵᱮᱱ᱾ ᱞᱟᱹᱭ ᱫᱟᱞᱤᱧ, ᱠᱟᱹᱢᱤ ᱫᱚ ᱠᱟᱹᱢᱤ ᱢᱮᱥᱮ ᱵᱷᱟᱹᱭ, ᱠᱟᱹᱢᱤ ᱛᱮᱫᱚ ᱵᱮᱥ ᱠᱟᱹᱢᱤ ᱨᱮᱫᱚ ᱥᱟᱨᱦᱟᱣ ᱜᱮ᱾ ᱫᱤᱠᱩᱣᱟᱜ ᱮᱢ ᱠᱟᱹᱢᱤ, ᱦᱚᱲᱟᱜ ᱮᱢ ᱠᱟᱹᱢᱤ, ᱟᱢ ᱫᱷᱟᱹᱨᱛᱤ ᱢᱟᱱᱚᱵ ᱠᱚᱞᱭᱟᱱ ᱞᱟᱹᱜᱤᱫ ᱠᱟᱹᱢᱤ ᱢᱮᱥᱮ, ᱱᱚᱣᱟ ᱞᱟᱹᱜᱤᱫ ᱛᱮᱫᱚ ᱥᱟᱨᱦᱟᱣ᱾ ᱟᱢ ᱡᱮ ᱠᱟᱛᱷᱟ ᱜᱮᱞᱤᱧ ᱞᱟᱹᱭᱮᱜᱼᱟ ᱜᱚᱝᱠᱮ, ᱟᱢ ᱡᱟᱦᱟᱸ ᱢᱤᱫᱴᱟᱝ ᱤᱞᱤᱥ ᱦᱟᱹᱠᱩ ᱨᱮ ᱡᱟᱦᱟᱸ ᱯᱨᱚᱴᱤᱱ ᱢᱮᱱᱟᱜᱼᱟ, ᱚᱱᱟ ᱠᱤ ᱢᱤᱫᱴᱟᱝ ᱱᱩᱠᱩ ᱯᱩᱴᱷᱤ ᱦᱟᱹᱠᱩ ᱥᱮ ᱪᱮᱝ ᱦᱟᱹᱠᱩ ᱥᱮ ᱞᱮᱴᱟ ᱦᱟᱹᱠᱩ ᱨᱮ ᱯᱨᱚᱴᱤᱱ ᱛᱟᱦᱮᱱᱟ? ᱵᱟᱝ᱾ ᱠᱤᱱᱛᱩ ᱤᱞᱤᱥ ᱦᱟᱹᱠᱩᱣᱟᱜ ᱡᱟᱦᱟᱸ ᱯᱨᱚᱴᱤᱱ ᱠᱟᱱᱟ ᱟᱨ ᱪᱮᱝ ᱦᱟᱹᱠᱩᱣᱟᱜ ᱡᱟᱦᱟᱸ ᱯᱨᱚᱴᱤᱱ ᱠᱟᱱᱟ, ᱟᱞᱟᱫᱟ ᱟᱞᱟᱫᱟ ᱜᱮᱭᱟ, ᱠᱤᱱᱛᱩ ᱵᱟᱱᱟᱨ ᱯᱨᱚᱴᱤᱱ ᱜᱮ ᱢᱟᱹᱱᱢᱤᱭᱟᱜ ᱡᱤᱣᱤ ᱡᱟᱹᱛᱤ ᱞᱟᱹᱜᱤᱫ ᱫᱚ ᱞᱟᱹᱠᱛᱤ ᱢᱮᱱᱟᱜᱼᱟ᱾ ᱢᱤᱫᱴᱟᱝ ᱯᱷᱩᱴᱵᱚᱞ ᱦᱚᱸ ᱡᱟᱦᱟᱸ ᱠᱷᱮᱞ ᱠᱟᱱᱟ, ᱠᱨᱤᱠᱮᱴ ᱦᱚᱸ ᱢᱤᱫᱴᱟᱝ ᱠᱷᱮᱞ ᱠᱟᱱᱟ, ᱠᱤᱱᱛᱩ ᱵᱟᱱᱟᱨ ᱜᱮ ᱢᱟᱱᱚᱵ ᱠᱚᱞᱭᱟᱱ ᱞᱟᱹᱜᱤᱫ ᱠᱷᱮᱞ ᱠᱟᱱᱟ, ᱠᱤᱱᱛᱩ ᱵᱟᱱᱟᱨ ᱠᱷᱮᱞ ᱜᱮ ᱢᱟᱱᱚᱵ ᱡᱟᱹᱛᱤ ᱞᱟᱹᱜᱤᱫ ᱫᱚ ᱞᱟᱹᱠᱛᱤ ᱢᱮᱱᱟᱜᱼᱟ᱾ ᱱᱚᱣᱟᱴᱟᱜ ᱢᱟᱱᱚᱵᱤᱠᱚᱛᱟ ᱡᱩᱠᱛᱤᱵᱟᱫᱤ ᱠᱚᱣᱟᱜ ᱵᱚᱦᱚᱜ ᱨᱮ ᱪᱮᱫᱟᱜ ᱵᱟᱝ ᱦᱤᱡᱩᱜ ᱠᱟᱱᱟ? ᱱᱚᱣᱟᱴᱟᱜ ᱩᱭᱦᱟᱹᱨ ᱪᱮᱫᱟᱜ ᱵᱟᱝ ᱠᱚ ᱮᱠᱥᱮᱯᱴ ᱫᱟᱲᱮᱭᱟᱜ ᱠᱟᱱᱟ? ᱛᱟᱦᱚᱞᱮ ᱱᱚᱰᱮ ᱵᱩᱡᱽ ᱵᱤᱱ ᱥᱮ, ᱱᱩᱠᱩ ᱫᱚ ᱥᱚᱢᱯᱩᱨᱱᱚ ᱢᱤᱫᱴᱟᱝ ᱢᱟᱥᱴᱟᱨ ᱢᱟᱭᱤᱱᱰ ᱯᱞᱟᱱᱤᱝ ᱢᱟᱯᱷᱤᱠ ᱢᱤᱫ ᱢᱟᱭᱤᱱᱰ ᱣᱟᱥ ᱵᱮᱠᱛᱤ ᱠᱟᱱᱟ ᱠᱚ᱾ ᱥᱩᱫᱷᱩᱢ ᱞᱟᱹᱭᱫᱟ ᱥᱚᱝᱵᱤᱫᱷᱟᱱ, ᱵᱤᱜᱽᱜᱟᱱᱤᱠᱟᱜ ᱰᱟᱦᱟᱨ ᱛᱮ ᱛᱟᱲᱟᱢ ᱞᱮᱠᱷᱟᱱ ᱜᱮ ᱛᱮᱦᱮᱧ ᱟᱵᱚ ᱢᱟᱹᱱᱢᱤ ᱵᱟᱧᱪᱟᱜ ᱟᱵᱚᱱ? ᱛᱮᱦᱮᱧ ᱡᱟᱦᱟᱸ ᱟᱵᱚ ᱢᱟᱹᱡᱷᱤ ᱥᱤᱥᱴᱮᱢ ᱢᱮᱱᱟᱜ, ᱟᱛᱳ ᱨᱮᱱᱟᱜ ᱥᱟᱹᱜᱟᱹᱭ ᱢᱮᱱᱟᱜ ᱛᱟᱵᱚᱱᱟ, ᱢᱤᱫ ᱦᱚᱲᱮ ᱫᱩᱠ ᱞᱮᱱᱠᱷᱟᱱ ᱟᱛᱳ ᱦᱚᱲ ᱡᱚᱛᱚ ᱦᱚᱲ ᱵᱚᱱ ᱜᱚᱜ ᱜᱚᱲᱚ ᱦᱚᱴᱚ ᱠᱟᱭᱟ᱾ ᱢᱤᱫᱴᱟᱝ ᱦᱚᱲᱮ ᱜᱩᱡᱩᱜᱼᱟᱭ, ᱟᱛᱳ ᱦᱚᱲ ᱯᱩᱨᱟᱹ ᱵᱚᱱ ᱜᱚᱲᱚᱜᱼᱟ᱾ ᱟᱵᱚ ᱡᱩᱫᱤ ᱠᱟᱛᱷᱟ ᱜᱮ, ᱜᱟᱯᱟ ᱦᱤᱞᱳᱜ ᱡᱩᱫᱤ ᱟᱵᱚ ᱱᱚᱣᱟ ᱵᱤᱜᱽᱜᱟᱱᱟᱜ ᱠᱟᱛᱷᱟ ᱛᱮᱵᱚᱱ ᱪᱟᱞᱟᱜᱼᱟ, ᱛᱮᱦᱮᱧ ᱟᱛᱳ ᱦᱚᱲ ᱵᱚᱱ ᱧᱟᱢ ᱠᱚᱣᱟ ᱟᱢᱟᱜ ᱫᱩᱠ ᱨᱮ, ᱤᱧᱟᱹᱜ ᱫᱩᱠ ᱨᱮ? ᱟᱢᱮᱢ ᱜᱩᱡᱩᱜᱼᱟ, ᱟᱢ ᱛᱮᱜᱮ ᱟᱢ ᱯᱮᱲᱟ ᱯᱟᱹᱲᱦᱟᱹ ᱦᱚᱦᱚ ᱟᱠᱚ ᱛᱮᱢ ᱜᱚᱜ ᱜᱤᱰᱤᱭᱟᱢ, ᱟᱨ ᱵᱟᱠᱷᱟᱱ ᱵᱟᱹᱱᱩᱜ ᱠᱚ ᱛᱟᱢ ᱠᱷᱟᱱ ᱫᱚ ᱟᱢ ᱮᱠᱞᱟ ᱛᱮᱜᱮ ᱜᱚᱜ ᱜᱤᱰᱤᱭᱟᱢ᱾ ᱟᱵᱚᱣᱟᱜ ᱡᱟᱦᱟᱸ ᱱᱚᱜᱼᱚᱭ ᱛᱚ ᱥᱚᱢᱟᱡᱽ ᱵᱮᱵᱚᱥᱛᱷᱟ ᱢᱮᱱᱟᱜ ᱟᱱ ᱛᱟᱵᱚᱱᱟ, ᱦᱮᱸ ᱥᱮ, ᱟᱵᱚ ᱵᱤᱪᱟᱹᱨ ᱵᱮᱵᱚᱥᱛᱷᱟ, ᱡᱟᱨ ᱡᱳᱨ ᱛᱟᱨ ᱢᱩᱞᱩᱠ, ᱟᱢᱟᱜ ᱫᱟᱲᱮ ᱢᱮᱱᱟᱜᱼᱟ, ᱟᱢᱜᱮ ᱟᱛᱳ ᱨᱮᱢ ᱫᱚᱱ ᱫᱟᱲᱮᱭᱟᱜᱼᱟ, ᱨᱟᱡᱽ ᱫᱟᱲᱮᱭᱟᱜ ᱟᱢ᱾ ᱠᱤᱱᱛᱩ ᱟᱵᱚ ᱡᱟᱦᱟᱸ ᱥᱤᱥᱴᱮᱢ ᱢᱮᱱᱟᱜᱼᱟ, ᱵᱤᱪᱟᱹᱨ ᱵᱮᱵᱚᱥᱛᱷᱟ, ᱡᱮ ᱟᱢ ᱡᱟᱦᱟᱸ ᱛᱤᱱᱟᱹᱜ ᱯᱚᱱᱰᱤᱛᱚᱜ ᱨᱮᱦᱚᱸ ᱢᱟᱹᱡᱷᱤ ᱥᱤᱥᱴᱮᱢ ᱞᱮᱠᱟᱛᱮ ᱵᱤᱪᱟᱹᱨ ᱠᱟᱛᱮ ᱟᱢ ᱫᱚ ᱫᱳᱥᱤ ᱫᱚ ᱯᱟᱱᱤᱥᱢᱮᱱᱴ ᱮᱢ ᱧᱟᱢᱮᱭᱟ, ᱡᱚᱛᱚ ᱦᱚᱲ ᱛᱮᱞᱮ ᱯᱟᱱᱤᱥᱢᱮᱱᱴ ᱢᱮᱭᱟ᱾ ᱛᱚ ᱱᱚᱣᱟ ᱠᱤ ᱯᱚᱡᱤᱴᱤᱵᱷ ᱡᱤᱱᱤᱥ ᱵᱟᱝ ᱠᱟᱱᱟ ᱢᱤᱫᱴᱟᱝ ᱢᱟᱱᱚᱵ ᱡᱟᱹᱛᱤ ᱠᱚᱞᱭᱟᱱ ᱞᱟᱹᱜᱤᱫ? ᱱᱤᱛᱚᱜ ᱡᱟᱦᱟᱸᱭ ᱟᱵᱚᱨᱮᱱ, ᱦᱮᱸ᱾ ᱦᱮᱸ, ᱞᱟᱹᱭ ᱵᱤᱱ᱾ ᱦᱮᱸ, ᱱᱤᱛᱚᱜ ᱡᱟᱦᱟᱸ ᱟᱵᱚᱨᱮᱱ ᱱᱤᱛᱚᱜ ᱡᱟᱦᱟᱸᱭ ᱢᱚᱱᱛᱨᱤ ᱠᱚ ᱢᱮᱱᱟᱜ ᱠᱚᱣᱟ, ᱟᱵᱚ ᱥᱟᱱᱛᱟᱲ ᱢᱚᱱᱛᱨᱤ ᱠᱚ ᱟᱭᱢᱟ ᱠᱚ ᱩᱰᱩᱠ ᱟᱠᱟᱱ ᱛᱟᱵᱚᱱᱟ ᱥᱮ ᱵᱮᱱᱟᱣ ᱟᱠᱟᱱ ᱛᱟᱵᱚᱱᱟ ᱠᱚ᱾ ᱱᱤᱛᱚᱜ ᱫᱨᱚᱯᱚᱫᱤ ᱢᱩᱨᱢᱩ ᱡᱟᱦᱟᱸᱭ ᱨᱟᱥᱴᱨᱚᱯᱚᱛᱤ ᱢᱮᱱᱟᱭ ᱛᱟᱵᱚᱱᱟ, ᱩᱱᱤ ᱛᱤᱱᱟᱹᱜ ᱥᱚᱢᱚᱥᱥᱟ ᱨᱮ ᱢᱮᱱᱟᱭᱟ ᱥᱮ ᱛᱤᱱᱟᱹᱜ ᱫᱩᱠ ᱨᱮ ᱢᱮᱱᱟᱭᱟ, ᱚᱱᱟ ᱫᱚ ᱚᱠᱚᱭ ᱦᱚᱸ ᱵᱟᱵᱚᱱ ᱵᱩᱡᱽ ᱫᱟᱲᱮᱭᱟᱜ ᱠᱟᱱᱟ᱾ ᱩᱱᱤᱭᱟᱜ ᱵᱷᱤᱰᱤᱭᱳ ᱠᱚᱵᱚᱱ ᱧᱮᱞ ᱟᱠᱟᱫ ᱛᱟᱭᱟ ᱡᱟᱦᱟᱸᱭ, ᱡᱮ ᱩᱱᱤᱭᱟᱜ ᱥᱚᱢᱢᱟᱱ ᱵᱟᱹᱱᱩᱜ ᱛᱟᱭᱟ, ᱡᱟᱦᱟᱸ ᱥᱚᱢᱢᱟᱱ ᱮᱢ ᱫᱚᱨᱠᱟᱨ, ᱡᱟᱦᱟᱸ ᱞᱟᱹᱠᱛᱤ ᱛᱟᱦᱮᱸ ᱠᱟᱱᱟ, ᱩᱱᱤ ᱚᱱᱟ ᱥᱚᱢᱢᱟᱱ ᱦᱚᱸ ᱵᱟᱭ ᱧᱟᱢᱟ᱾ ᱚᱱᱠᱟ ᱞᱮᱠᱟᱱᱟᱜ ᱦᱟᱞᱟᱛ ᱨᱮ ᱢᱮᱱᱟᱭᱟ, ᱚᱱᱠᱟ ᱞᱮᱠᱟᱱᱟᱜ ᱵᱷᱤᱰᱤᱭᱳ ᱠᱚᱦᱚᱸ ᱟᱹᱰᱤ ᱵᱷᱟᱭᱨᱟᱞᱚᱜ ᱠᱟᱱ ᱜᱮᱭᱟ, ᱧᱮᱞ ᱵᱟᱲᱟ ᱦᱩᱭ ᱠᱟᱱᱟ᱾ ᱢᱟᱱᱮ ᱮᱠᱫᱚᱢ᱾ ᱚᱱᱟ ᱥᱤᱥᱴᱮᱢ ᱫᱚ ᱟᱵᱚᱣᱟᱜ ᱫᱚ ᱵᱟᱝ ᱠᱟᱱᱟ, ᱱᱚᱣᱟ ᱟᱵᱚ ᱵᱩᱡᱽ ᱦᱩᱭᱩᱜ ᱛᱟᱵᱚᱱᱟ᱾ ᱥᱚᱝᱵᱤᱫᱷᱟᱱ ᱞᱟᱹᱭᱚᱜ ᱠᱟᱱᱟ, ᱞᱟᱹᱭ ᱫᱟᱵᱚᱱ, ᱠᱤᱱᱛᱩ ᱚᱱᱟ ᱥᱤᱥᱴᱮᱢ ᱫᱚ ᱟᱵᱚᱣᱟᱜ ᱫᱚ ᱵᱟᱝ ᱠᱟᱱᱟ᱾ ᱪᱷᱟᱹᱛᱤᱠᱟᱜ ᱵᱮᱱᱟᱣ, ᱚᱱᱟᱨᱮ ᱟᱵᱚ ᱵᱚᱱ, ᱡᱟᱦᱟᱸᱭ ᱰᱚᱠᱴᱚᱨ ᱟᱢᱵᱮᱫᱠᱚᱨ ᱡᱟᱦᱟᱸᱭ, ᱩᱱᱤ ᱵᱚᱨᱚᱱᱪᱚ ᱚᱱᱟᱨᱮ ᱥᱩᱡᱳᱜᱽ ᱥᱩᱵᱤᱫᱷᱟ ᱟᱹᱰᱤ ᱠᱤᱪᱷᱩᱭ ᱮᱢ ᱠᱟᱜ ᱵᱚᱱᱟ᱾ ᱱᱚᱣᱟ ᱫᱚᱵᱚᱱ ᱞᱟᱹᱭ ᱫᱟᱲᱮᱭᱟᱜᱼᱟ, ᱟᱵᱚᱣᱟᱜ ᱚᱫᱷᱤᱠᱟᱨ ᱡᱟᱦᱟᱸ ᱛᱟᱦᱮᱸ ᱠᱟᱱᱟ ᱥᱮ ᱢᱮᱱᱟᱜ ᱛᱟᱵᱚᱱᱟ, ᱚᱱᱟ ᱫᱚ ᱟᱵᱚ ᱮᱢ ᱠᱟᱜ ᱵᱚᱱᱟ ᱰᱚᱠᱴᱚᱨ ᱟᱢᱵᱮᱫᱠᱚᱨ, ᱦᱮᱸ ᱥᱮ? ᱠᱤᱱᱛᱩ ᱚᱱᱟ ᱥᱤᱥᱴᱮᱢ ᱫᱚ ᱠᱤᱱᱛᱩ ᱠᱚᱱᱴᱨᱳᱞ ᱫᱚ ᱠᱤᱱᱛᱩ ᱦᱟᱹᱱᱠᱩ ᱠᱚ ᱠᱚᱱᱴᱨᱳᱞ ᱮᱫᱟ, ᱦᱮᱸ ᱥᱮ ᱵᱟᱝ? ᱟᱢᱟᱜ ᱡᱟᱦᱟᱸ ᱛᱤᱱᱟᱹᱜ ᱜᱮ ᱯᱷᱮᱥᱤᱞᱤᱴᱤ ᱛᱟᱦᱮᱱ ᱨᱮᱦᱚᱸ ᱠᱤᱱᱛᱩ ᱟᱢ ᱫᱚ ᱦᱟᱹᱱᱤ ᱠᱚᱱᱴᱨᱳᱞ ᱮᱫ ᱛᱟᱢᱟ, ᱥᱮ ᱪᱤᱠᱟᱹᱛᱮ ᱟᱫᱚᱢ ᱧᱟᱢᱟ? ᱚᱱᱟ ᱥᱤᱥᱴᱮᱢ ᱛᱮᱫᱚ ᱛᱤᱥ ᱨᱮᱦᱚᱸ ᱟᱵᱚ ᱫᱚ ᱵᱟᱝᱵᱚᱱ ᱩᱱᱱᱚᱛᱤ ᱫᱟᱲᱮᱭᱟᱜᱼᱟ, ᱦᱮᱸ ᱥᱮ ᱵᱟᱝ? ᱩᱱᱱᱚᱛᱤ ᱫᱟᱲᱮᱭᱟᱜᱼᱟ ᱵᱚᱱ? ᱚᱱᱟ ᱦᱩᱭᱩᱜ ᱠᱟᱱᱟ ᱠᱟᱛᱷᱟ᱾ ᱦᱳᱭ, ᱟᱫᱚ ᱚᱱᱟ ᱡᱤᱱᱤᱥ ᱞᱟᱹᱜᱤᱫ ᱛᱚ ᱟᱵᱚ ᱱᱤᱛᱚᱜ ᱱᱚᱣᱟ ᱞᱟᱹᱜᱤᱫ ᱛᱮᱫᱚ, ᱢᱟᱱᱮ, ᱪᱮᱫ ᱤᱧ ᱞᱟᱹᱭᱟ, ᱩᱱᱠᱩ ᱥᱟᱞᱟᱜ ᱟᱹᱰᱤ ᱡᱳᱨ ᱜᱮ ᱯᱷᱟᱭᱤᱴ ᱦᱩᱭ ᱠᱟᱱᱟ᱾ ᱛᱟᱭ ᱟᱫᱚ ᱫᱚᱢᱮ ᱜᱚᱞᱯᱚ ᱦᱩᱭᱩᱜᱼᱟ, ᱩᱱᱠᱩ ᱫᱚ ᱟᱫᱚ ᱪᱮᱫ ᱚᱱᱠᱟ ᱴᱷᱤᱠ ᱴᱷᱟᱠ ᱵᱷᱟᱵ ᱛᱮᱫᱚ ᱨᱚᱯᱚᱲ ᱡᱟᱦᱟᱸ ᱢᱤᱫᱴᱟᱝ ᱥᱤᱥᱴᱮᱢ ᱠᱟᱱᱟ, ᱞᱚᱡᱤᱠ ᱠᱟᱱᱟ, ᱚᱱᱠᱟ ᱛᱮᱫᱚ ᱵᱟᱠᱚ ᱨᱚᱲᱟ᱾ ᱩᱱᱠᱩ ᱫᱚ ᱢᱚᱱ ᱠᱩᱥᱤ, ᱢᱚᱱ ᱢᱟᱨᱡᱤ, ᱡᱟ ᱢᱤᱫᱴᱟᱝ ᱯᱚᱭᱮᱱᱴ ᱦᱚᱭᱛᱳ ᱫᱳᱥ, ᱡᱮᱢᱚᱱ ᱫᱷᱚᱨᱚ, ᱰᱟᱹᱱ ᱯᱚᱭᱮᱱᱴ ᱟᱵᱚ ᱥᱚᱢᱟᱡᱽ ᱨᱮ ᱢᱮᱱᱟᱜᱼᱟ, ᱠᱟᱛᱷᱟ ᱠᱚ ᱜᱚᱡᱮᱫ ᱠᱚᱣᱟ ᱠᱚ, ᱢᱩᱠᱮᱫ ᱠᱚᱣᱟ, ᱰᱷᱮᱠᱚ ᱠᱚᱣᱟ ᱠᱚ᱾ ᱟᱫᱚ ᱚᱱᱟ ᱢᱤᱫᱴᱟᱝ ᱵᱟᱹᱲᱤᱡ ᱠᱷᱟᱹᱛᱤᱨ ᱟᱢ ᱯᱩᱨᱟᱹ ᱥᱟᱶᱛᱟ ᱟᱹᱨᱤᱢ ᱵᱟᱹᱲᱤᱡᱮᱫ ᱛᱟᱢᱟ᱾ ᱚᱱᱟᱜᱮ ᱢᱮᱱ ᱡᱤᱱᱤᱥ ᱜᱚᱢᱠᱮ, ᱚᱱᱟ ᱱᱤᱭᱮ ᱰᱤᱥᱠᱟᱥ ᱢᱤᱫ ᱫᱤᱱ ᱦᱩᱭᱩᱜᱼᱟ ᱦᱟᱸᱜ᱾ ᱚᱱᱟᱜᱮ ᱱᱤᱭᱮ ᱢᱤᱫ ᱫᱤᱱ ᱰᱤᱥᱠᱟᱥ ᱦᱩᱭᱩᱜᱼᱟ ᱦᱟᱸᱜ᱾ ᱛᱟᱦᱚᱞᱮ ᱚᱱᱟ ᱱᱤᱭᱮ ᱢᱤᱫ ᱫᱤᱱ ᱰᱤᱥᱠᱟᱥ ᱦᱩᱭᱩᱜᱼᱟ᱾ ᱚᱠᱚᱭ ᱵᱮᱠᱛᱤᱜᱚᱛᱚ ᱩᱭᱦᱟᱹᱨ? ᱟᱹᱰᱤ ᱢᱮᱱ ᱡᱤᱱᱤᱥ ᱚᱱᱟ ᱦᱩᱭᱩᱜ ᱠᱟᱱᱟ, ᱟᱹᱰᱤ ᱢᱮᱱ ᱨᱳᱜᱽ ᱡᱟᱦᱟᱸ ᱦᱩᱭᱩᱜ ᱠᱟᱱᱟ, ᱢᱮᱱ ᱥᱚᱢᱚᱥᱥᱟ᱾ ᱚᱱᱟ ᱡᱤᱱᱤᱥ ᱵᱚᱱ ᱵᱩᱡᱽ ᱫᱟᱲᱮᱭᱟᱜ ᱠᱷᱟᱱ ᱜᱮ ᱡᱚᱛᱚ ᱠᱞᱤᱭᱟᱨᱚᱜ ᱛᱟᱵᱚᱱᱟ᱾ ᱚᱠᱚᱭ ᱯᱟᱨᱥᱚᱱᱟᱞᱤᱴᱤ ᱩᱭᱦᱟᱹᱨ? ᱦᱮᱸ᱾ ᱞᱟᱹᱭ ᱫᱟᱞᱤᱧ, ᱚᱠᱚᱭ ᱯᱟᱨᱥᱚᱱᱟᱞ ᱩᱭᱦᱟᱹᱨ ᱠᱟᱱᱟᱭ, ᱩᱱᱤ ᱯᱟᱨᱥᱚᱱᱟᱞ ᱮ ᱠᱟᱹᱢᱤᱭᱮᱫᱟᱭ, ᱟᱭᱟᱜ ᱟᱛᱳ ᱨᱮ ᱚᱠᱚᱭ ᱫᱟᱞᱮ ᱠᱟᱱᱟᱭ, ᱛᱚᱞᱮ ᱠᱟᱱᱟᱭ, ᱥᱮ ᱟᱭᱟᱜ ᱢᱚᱱ ᱢᱟᱹᱨᱡᱤ ᱵᱤᱪᱟᱹᱨ ᱠᱟᱛᱮ ᱢᱤᱫᱴᱟᱝ ᱫᱟᱞ ᱠᱮᱫᱮᱭᱟ, ᱚᱡᱷᱟ ᱴᱷᱮᱱ ᱪᱟᱞᱟᱣ ᱠᱟᱛᱮ ᱰᱟᱹᱱ ᱯᱷᱟᱹᱱ ᱫᱳᱥ ᱠᱟᱛᱮ ᱫᱟᱞ ᱛᱚᱞ ᱠᱟᱛᱮ ᱜᱚᱡ ᱠᱮᱫᱮᱭᱟ᱾ ᱟᱫᱚ ᱪᱮᱫ ᱥᱟᱶᱛᱟ ᱨᱮᱱᱟᱜ, ᱢᱟᱱᱮ ᱟᱵᱚᱣᱟᱜ ᱥᱟᱶᱛᱟ ᱨᱮᱱᱟᱜ ᱨᱟᱭᱨᱤᱛ ᱟᱹᱨᱤᱪᱟᱹᱞᱤ ᱱᱚᱣᱟ ᱵᱟᱹᱲᱤᱡᱼᱟ, ᱱᱚᱣᱟᱴᱟᱜ, ᱱᱚᱣᱟ ᱪᱮᱛᱟᱱ ᱨᱮ ᱡᱟᱦᱟᱸ ᱟᱨᱳᱯ ᱵᱚᱱ ᱮᱢᱟᱜ ᱠᱟᱱᱟ ᱥᱮ, ᱱᱚᱣᱟᱴᱟᱜ ᱛᱤᱱᱟᱹᱜ ᱴᱟ ᱞᱚᱡᱤᱠᱟᱞ ᱩᱭᱦᱟᱹᱨ ᱠᱟᱱ ᱛᱟᱵᱚᱱᱟ? ᱚᱱᱟᱜᱮ ᱵᱩᱡᱽ ᱨᱮᱱᱟᱜ ᱢᱮᱱᱟᱜᱼᱟ, ᱪᱮᱫᱟᱜ ᱱᱚᱝᱠᱟ ᱦᱩᱭᱩᱜ ᱠᱟᱱᱟ? ᱛᱚᱵᱮ? ᱥᱚᱢᱚᱥᱥᱟ, ᱢᱮᱱ ᱥᱚᱢᱚᱥᱥᱟ ᱚᱠᱟᱨᱮ ᱠᱟᱱᱟ? ᱱᱚᱣᱟ ᱱᱤᱭᱮ ᱰᱤᱥᱠᱟᱥ ᱢᱤᱫ ᱫᱤᱱ ᱦᱩᱭᱩᱜᱼᱟ ᱦᱟᱸᱜ᱾ ᱩᱱᱟᱹᱜ ᱯᱩᱨᱟᱹ ᱥᱟᱯᱷᱟ ᱥᱟᱹᱯᱷᱤ ᱫᱚ ᱵᱟᱹᱞᱤᱧ ᱞᱟᱹᱭᱟ, ᱠᱟᱹᱴᱤᱡ ᱠᱟᱹᱴᱤᱡ ᱦᱟᱞᱠᱟ ᱦᱟᱞᱠᱟ ᱞᱤᱧ ᱞᱟᱹᱭᱟ᱾ ᱢᱮᱱ ᱥᱚᱢᱚᱥᱥᱟ ᱪᱤᱠᱟᱹᱛᱮ ᱱᱚᱝᱠᱟ ᱦᱩᱭᱩᱜ ᱠᱟᱱᱟ? ᱮᱴᱟᱜ ᱪᱷᱟᱹᱛᱤᱠᱟᱜ ᱨᱮᱫᱚ ᱱᱚᱣᱟ ᱪᱮᱫᱟᱜ ᱵᱟᱝ ᱧᱮᱞ ᱧᱟᱢᱚᱜ ᱠᱟᱱᱟ? ᱟᱵᱚᱣᱟᱜ ᱨᱮᱜᱮ ᱪᱮᱫᱟᱜ ᱧᱮᱞ ᱧᱟᱢᱚᱜ ᱠᱟᱱᱟ? ᱟᱭᱢᱟ ᱡᱟᱹᱛᱤ ᱢᱮᱱᱟᱜ ᱠᱚᱣᱟ ᱛᱚ ᱟᱵᱚ ᱵᱷᱟᱨᱚᱛ ᱵᱚᱨᱥᱚ ᱨᱮ, ᱟᱵᱚ ᱫᱤᱥᱚᱢ ᱨᱮ, ᱦᱮᱸ᱾ ᱩᱱᱠᱩᱣᱟᱜ ᱪᱮᱫᱟᱜ ᱵᱟᱝ? ᱠᱟᱨᱚᱱ ᱢᱮᱱᱟᱜᱼᱟ᱾ ᱪᱮᱫ ᱠᱟᱨᱚᱱ ᱢᱮᱱᱟᱜᱼᱟ? ᱚᱱᱟ ᱡᱤᱱᱤᱥᱴᱟ ᱯᱟᱸᱡᱟ᱾ ᱛᱟᱦᱚᱞᱮ ᱚᱱᱟ ᱠᱟᱨᱚᱱ ᱱᱤᱥᱪᱚᱭ ᱢᱮᱱᱟᱜᱼᱟ, ᱡᱟᱦᱟᱸ ᱜᱮ ᱟᱵᱚᱣᱟᱜ ᱚᱸᱰᱮ ᱫᱩᱨᱵᱚᱞ ᱯᱚᱭᱮᱱᱴ ᱢᱮᱱᱟᱜᱼᱟ, ᱠᱤᱝᱵᱟ ᱡᱟᱦᱟᱸ ᱨᱮᱜᱮ ᱚᱸᱰᱮ ᱠᱷᱟᱸᱜᱚᱴ ᱢᱮᱱᱟᱜᱼᱟ ᱠᱷᱟᱹᱛᱤᱨ ᱜᱮ ᱟᱵᱚ ᱱᱚᱣᱟ ᱥᱚᱢᱚᱥᱥᱟ ᱦᱩᱭᱩᱜ ᱠᱟᱱᱟ᱾ ᱮᱱᱠᱷᱟᱱ ᱟᱫᱚ ᱪᱮᱫ ᱮᱢ ᱞᱟᱹᱭᱟ ᱡᱮ ᱟᱢ ᱫᱚ ᱚᱱᱟ ᱥᱟᱶᱛᱟ ᱟᱹᱨᱤ, ᱟᱵᱚ ᱥᱚᱢᱟᱡᱽ ᱨᱮ ᱡᱟᱦᱟᱸ ᱠᱤᱪᱷᱩ ᱵᱟᱹᱲᱤᱡ ᱡᱤᱱᱤᱥ ᱦᱩᱭᱩᱜ ᱠᱟᱱᱟ ᱥᱮ, ᱟᱫᱚ ᱚᱱᱟ ᱠᱚᱫᱚ ᱟᱢ ᱫᱚ ᱩᱱᱠᱩᱣᱟᱜ ᱢᱚᱱᱮ ᱠᱟᱛᱮᱢ ᱞᱟᱹᱭ ᱜᱤᱰᱤ ᱠᱟᱜ ᱠᱟᱱᱟ᱾ ᱢᱟᱱᱮ ᱟᱯᱱᱟᱨᱟᱜ ᱡᱮ ᱢᱤᱫᱴᱟᱝ ᱠᱚᱨᱛᱚᱵᱵᱚ ᱢᱮᱱᱟᱜᱼᱟ, ᱡᱮ ᱢᱤᱫᱴᱟᱝ ᱥᱟᱶᱛᱟ ᱨᱮ ᱡᱟᱦᱟᱸ ᱵᱟᱹᱲᱤᱡᱚᱜ ᱠᱟᱱᱟ, ᱚᱱᱟ ᱵᱟᱹᱲᱤᱡ ᱡᱤᱱᱤᱥ ᱟᱠᱚᱴ ᱨᱮᱱᱟᱜ ᱫᱟᱭᱤᱛᱛᱚ, ᱡᱮ ᱟᱢ ᱢᱤᱫᱴᱟᱝ ᱥᱟᱶᱛᱟ ᱨᱤᱱᱤᱡ ᱦᱚᱲ ᱠᱟᱱᱟᱢ, ᱥᱟᱱᱛᱟᱲ ᱡᱟᱹᱛᱤ ᱨᱤᱱᱤᱡ ᱦᱚᱲ ᱠᱟᱱᱟᱢ, ᱫᱟᱭᱤᱛᱛᱚ ᱦᱚᱸ ᱛᱚ ᱟᱢᱟᱜ ᱦᱚᱸ ᱠᱟᱱᱟ᱾ ᱮᱱᱠᱷᱟᱱ ᱥᱟᱶᱛᱟ ᱧᱩᱛᱩᱢ ᱦᱟᱱᱠᱩᱣᱟᱜ ᱞᱟᱹᱭ ᱠᱟᱛᱮ ᱡᱟᱦᱟᱸ ᱵᱟᱹᱲᱤᱡᱚᱜ ᱠᱟᱱᱟ, ᱦᱟᱱᱟ ᱚᱸᱰᱮ ᱠᱷᱚᱱᱟᱢ ᱵᱤᱨᱳᱫᱷᱤᱜ ᱠᱟᱱᱟ ᱪᱮᱫᱟᱜ? ᱥᱟᱶᱛᱟ ᱠᱷᱚᱱ ᱚᱪᱚᱜ ᱠᱟᱛᱮ ᱟᱢ ᱥᱟᱶᱛᱟ ᱥᱩᱥᱟᱹᱨ ᱞᱟᱹᱜᱤᱫ ᱮᱢ ᱨᱤᱠᱟᱹᱭᱮᱫᱟ ᱪᱮᱫᱟᱜ? ᱥᱟᱶᱛᱟ ᱵᱷᱤᱛᱤᱨ ᱨᱮ ᱛᱟᱦᱮᱸ ᱠᱟᱛᱮ ᱥᱟᱶᱛᱟ ᱨᱮᱱᱟᱜ ᱥᱩᱥᱟᱹᱨ ᱠᱟᱹᱢᱤ ᱵᱟᱭ ᱜᱟᱱᱚᱜᱼᱟ ᱠᱤ? ᱴᱷᱤᱠ᱾ ᱟᱢ ᱥᱟᱶᱛᱟ ᱠᱷᱚᱱᱮᱢ ᱚᱪᱚᱜᱚᱜ ᱠᱟᱱᱛᱮ ᱚᱱᱟ, ᱟᱨ ᱥᱟᱶᱛᱟ ᱨᱮᱱᱟᱜ ᱮᱢ ᱥᱩᱥᱟᱹᱨ ᱞᱟᱹᱜᱤᱫ ᱮᱢ ᱠᱟᱹᱢᱤᱭᱮᱫᱟ, ᱱᱚᱣᱟ ᱫᱚ ᱢᱤᱫᱴᱟᱝ ᱡᱮᱢᱚᱱ ᱫᱷᱚᱨᱚ ᱜᱚᱝᱠᱮ, ᱟᱹᱵᱤᱱ ᱦᱚᱭᱛᱳ ᱟᱹᱵᱤᱱᱟᱜ ᱯᱚᱨᱤᱵᱟᱨ ᱨᱮ ᱛᱟᱦᱮᱸ ᱠᱟᱛᱮ ᱜᱮᱛᱚ ᱟᱹᱵᱤᱱᱟᱜ ᱯᱚᱨᱤᱵᱟᱨ ᱫᱚᱵᱤᱱ ᱠᱮᱴᱮᱡᱟ ᱥᱮ ᱥᱚᱝᱥᱠᱟᱨᱟᱵᱤᱱ ᱥᱮ ᱟᱹᱵᱤᱱᱟᱜ ᱯᱚᱨᱤᱵᱟᱨ ᱥᱩᱥᱟᱹᱨᱟᱵᱤᱱ᱾ ᱮᱱᱠᱷᱟᱱ ᱟᱹᱵᱤᱱᱟᱜ ᱯᱚᱨᱤᱵᱟᱨ ᱠᱷᱚᱱ ᱵᱷᱤᱱᱟᱹ ᱠᱟᱛᱮ ᱟᱨ ᱵᱷᱤᱱᱟᱹ ᱠᱟᱛᱮ ᱱᱟ ᱟᱹᱵᱤᱱᱟᱜ ᱯᱚᱨᱤᱵᱟᱨ ᱞᱟᱹᱜᱤᱫ ᱵᱤᱱ ᱥᱩᱥᱟᱹᱨ ᱠᱟᱹᱢᱤᱭᱟ? ᱵᱟᱝ᱾ ᱟᱨ ᱱᱚᱣᱟ ᱛᱤᱱᱟᱹᱜ ᱞᱚᱡᱤᱠᱮᱞ, ᱱᱚᱣᱟ ᱛᱤᱱᱟᱹᱜ ᱞᱚᱡᱤᱠᱮᱞ ᱩᱭᱦᱟᱹᱨ ᱠᱟᱱᱟ? ᱛᱟᱦᱚᱞᱮ ᱟᱹᱵᱤᱱ ᱚᱱᱟ ᱯᱚᱨᱤᱵᱟᱨ ᱡᱩᱫᱤ ᱵᱤᱱ ᱫᱩᱞᱟᱹᱲᱟᱜ ᱠᱟᱱᱟ, ᱛᱟᱦᱚᱞᱮ ᱯᱚᱨᱤᱵᱟᱨ ᱵᱷᱤᱛᱤᱨ ᱨᱮ ᱛᱟᱦᱮᱸ ᱠᱟᱛᱮ ᱜᱮ ᱚᱱᱟ ᱯᱚᱨᱤᱵᱟᱨ ᱠᱮᱴᱮᱡ ᱦᱩᱭᱩᱜ ᱛᱟᱹᱵᱤᱱᱟ ᱥᱮ? ᱦᱮᱸ ᱛᱚ ᱚᱱᱟ ᱠᱷᱚᱱ ᱜᱚᱢᱠᱮ, ᱟᱫᱚ ᱪᱷᱟᱰᱟᱣ ᱠᱟᱛᱮ᱾ ᱪᱷᱟᱰᱟᱣ ᱠᱟᱛᱮ ᱫᱚ ᱵᱟᱝ ᱜᱟᱱᱚᱜᱼᱟ᱾ ᱦᱳᱭ, ᱪᱷᱟᱰᱟᱣ ᱠᱟᱛᱮ ᱠᱷᱟᱱ ᱟᱹᱵᱤᱱ ᱫᱚ ᱵᱟᱹᱭᱨᱤ ᱵᱤᱱ ᱞᱮᱠᱷᱟᱜᱼᱟ᱾ ᱦᱮᱸ᱾ ᱟᱹᱵᱤᱱ ᱚᱱᱟ ᱯᱚᱨᱤᱵᱟᱨ ᱠᱷᱚᱱᱟᱜ ᱵᱤᱱ ᱵᱷᱤᱱᱟᱹᱜᱼᱟ, ᱟᱨ ᱚᱱᱟ ᱯᱚᱨᱤᱵᱟᱨ ᱞᱟᱹᱜᱤᱫ ᱵᱤᱱ ᱠᱟᱹᱢᱤᱭᱟ, ᱚᱱᱟ ᱫᱚ ᱵᱟᱹᱭᱨᱤ, ᱩᱱᱠᱩ ᱚᱱᱟ ᱯᱚᱨᱤᱵᱟᱨ ᱨᱮᱱ ᱦᱚᱲ ᱠᱚ ᱮᱠᱥᱮᱯᱴ ᱛᱟᱹᱵᱤᱱᱟ ᱵᱤᱱ? ᱵᱟᱝ᱾ ᱛᱚᱵᱮ ᱱᱚᱣᱟ ᱥᱟᱢᱟᱱᱱᱚ ᱢᱤᱫᱴᱟᱝ, ᱱᱩᱱᱱᱚᱛᱚᱢᱚ ᱢᱤᱫᱴᱟᱝ ᱥᱟᱢᱟᱱᱱᱚ ᱥᱟᱵᱷᱟᱵᱤᱠ ᱜᱮᱭᱟᱱ ᱠᱟᱱᱟ ᱛᱚ ᱱᱚᱣᱟ ᱫᱚ᱾ ᱦᱮᱸ᱾ ᱦᱮᱸ ᱛᱚ ᱜᱚᱢᱠᱮ, ᱟᱫᱚ ᱟᱹᱰᱤ ᱜᱷᱟᱹᱲᱤᱡ ᱞᱤᱧ ᱜᱟᱞᱢᱟᱨᱟᱣ ᱠᱮᱫᱟ, ᱴᱷᱤᱠ ᱜᱮᱭᱟ᱾ ᱛᱚ ᱟᱫᱚ ᱫᱟᱠᱟ ᱠᱚ ᱡᱚᱢ ᱦᱩᱭᱩᱜᱼᱟ᱾ ᱡᱚᱢ ᱠᱮᱫᱟ ᱵᱮᱱ ᱟᱵᱮᱱ? ᱟᱹᱣᱨᱤ ᱡᱚᱢ, ᱱᱚᱜᱼᱚᱭ ᱪᱟᱞᱟᱣ ᱦᱩᱭᱩᱜ ᱠᱟᱱᱟ, ᱡᱚᱢ ᱦᱩᱭᱩᱜᱼᱟ᱾ ᱚ, ᱟᱨ ᱱᱚᱣᱟ ᱤᱭᱟᱹ ᱞᱤᱧ ᱟᱲᱟᱜᱟ ᱛᱚ, ᱱᱚᱣᱟ ᱨᱮᱠᱚᱨᱰ? ᱦᱮᱸ, ᱞᱟᱹᱭ ᱫᱟᱞᱤᱧ, ᱟᱲᱟᱜ ᱫᱚ, ᱟᱲᱟᱜ ᱨᱮᱫᱚ ᱚᱥᱩᱵᱤᱫᱷᱟ ᱫᱚ ᱵᱟᱹᱱᱩᱜᱼᱟ, ᱮᱱᱠᱷᱟᱱ ᱨᱮᱥᱱᱟᱞ ᱠᱚᱞ ᱞᱤᱧ ᱡᱟᱦᱟᱸ ᱜᱟᱞᱢᱟᱨᱟᱣ ᱦᱩᱭᱱᱟ, ᱚᱱᱟ ᱠᱚᱫᱚ ᱟᱲᱟᱜ ᱜᱟᱱᱚᱜᱼᱟ ᱛᱚ? ᱚᱱᱟ ᱠᱚᱫᱚ ᱟᱲᱟᱜ ᱜᱟᱱᱚᱜᱼᱟ, ᱛᱚ ᱠᱚ ᱟᱲᱟᱜ, ᱢᱟᱱᱮ, ᱦᱮᱸ, ᱚᱱᱟ ᱠᱚᱫᱚ ᱟᱲᱟᱜ ᱜᱟᱱᱚᱜᱼᱟ, ᱡᱟᱦᱟᱸ ᱤᱭᱟᱹ ᱠᱚᱫᱚ, ᱡᱟᱦᱟᱸ ᱵᱤᱱ, ᱟᱹᱞᱤᱧ ᱫᱚ ᱮᱠᱪᱩᱭᱮᱞᱤ ᱟᱲᱟᱜ ᱫᱚ ᱟᱹᱵᱤᱱ ᱠᱳᱱᱳ ᱵᱟᱝ ᱟᱲᱟᱜ ᱥᱮ ᱟᱹᱞᱤᱧ ᱥᱚᱢᱟᱡᱽ ᱞᱟᱹᱜᱤᱫ ᱞᱤᱧ ᱨᱚᱲ ᱠᱟᱱᱟ, ᱦᱮᱸ ᱥᱮ, ᱥᱟᱶᱛᱟ ᱞᱟᱹᱜᱤᱫ ᱞᱤᱧ ᱨᱚᱲ ᱠᱟᱱᱟ᱾ ᱵᱟᱥᱛᱚᱵ ᱨᱮᱦᱚᱸ ᱞᱤᱧ ᱨᱚᱲ ᱠᱟᱫᱟ, ᱵᱟᱥᱛᱚᱵ ᱨᱮᱦᱚᱸ ᱞᱤᱧ ᱨᱚᱲ ᱠᱟᱫᱟ, ᱯᱷᱳᱱ ᱛᱮᱦᱚᱸ ᱞᱤᱧ ᱨᱚᱲᱟ, ᱱᱤᱛᱚᱜ ᱞᱤᱧ ᱨᱚᱲᱮᱫᱼᱟ, ᱜᱟᱯᱟ ᱦᱤᱞᱳᱜ ᱦᱚᱸᱞᱤᱧ ᱨᱚᱲᱟ᱾ ᱟᱹᱞᱤᱧ ᱫᱚ ᱡᱮ ᱨᱚᱲ ᱠᱟᱛᱮ ᱜᱮᱞᱤᱧ ᱚᱠᱚᱭᱮᱱᱟ ᱥᱮ ᱫᱟᱱᱟᱝᱚᱜᱼᱟ, ᱚᱱᱠᱟᱱ ᱠᱟᱛᱷᱟ ᱫᱚ ᱵᱟᱝ ᱠᱟᱱᱟ᱾ ᱥᱚᱴᱷᱤᱠ ᱰᱟᱦᱟᱨ ᱛᱮᱞᱤᱧ ᱛᱟᱲᱟᱢᱟ, ᱟᱨ ᱨᱤᱭᱮᱞ ᱠᱳᱱᱳ ᱫᱤᱱ ᱚᱱᱟ ᱰᱟᱦᱟᱨ, ᱢᱟᱱᱮ ᱪᱮᱫ ᱞᱤᱧ ᱞᱟᱹᱭᱟ, ᱢᱟᱱᱮ ᱢᱤᱫᱴᱟᱝ ᱠᱟᱛᱷᱟ ᱠᱚ ᱞᱟᱹᱭᱟ, ᱡᱟᱦᱟᱸ ᱥᱟᱹᱨᱤ ᱡᱩᱫᱤ ᱟᱢ ᱢᱟᱹᱫᱟᱹᱲᱤᱭᱟᱹ ᱠᱟᱱᱟᱢ, ᱛᱤᱥ ᱨᱮᱦᱚᱸ ᱟᱠᱷᱲᱟ ᱱᱤᱥᱩᱱ ᱠᱟᱛᱮ ᱫᱚ ᱵᱟᱢ ᱫᱟᱹᱲᱟ᱾ ᱟᱨ ᱥᱟᱹᱨᱤ ᱜᱮ ᱡᱩᱫᱤ ᱥᱤᱠᱟᱹᱨᱤᱭᱟᱹ ᱠᱟᱱᱟᱢ, ᱟᱢ ᱛᱤᱥ ᱨᱮᱦᱚᱸ ᱡᱤᱭᱟᱹᱞᱤ ᱧᱮᱞ ᱛᱮᱫᱚ ᱵᱟᱢ ᱵᱚᱛᱚᱨᱚᱜᱼᱟ᱾ ᱟᱫᱚ ᱚᱱᱠᱟ ᱜᱮ ᱟᱹᱞᱤᱧ ᱡᱩᱫᱤ ᱥᱟᱶᱛᱟ ᱨᱮᱱᱟᱜ, ᱢᱟᱱᱮ ᱥᱟᱶᱛᱟ ᱪᱮᱛᱟᱱ ᱟᱹᱞᱤᱧ ᱱᱩᱱᱟᱹᱜ ᱤᱱᱴᱟᱨᱮᱥᱴ ᱢᱮᱱᱟᱜ ᱛᱟᱹᱞᱤᱧᱟ, ᱢᱟᱱᱮ ᱥᱚᱴᱷᱤᱠ ᱰᱟᱦᱟᱨ ᱛᱮ ᱥᱟᱶᱛᱟ ᱪᱟᱪᱳ ᱥᱟᱱᱟᱭᱮᱫ ᱞᱤᱧᱟ, ᱥᱟᱶᱛᱟ ᱞᱟᱹᱣᱲᱤᱭᱟᱹ, ᱢᱟᱱᱮ ᱥᱟᱶᱛᱟ ᱠᱟᱹᱢᱤ ᱥᱟᱱᱟᱭᱮᱫ ᱞᱤᱧᱟ, ᱮᱱᱠᱷᱟᱱ ᱚᱱᱟ ᱡᱟᱭᱜᱟ ᱠᱷᱚᱱ ᱫᱚ ᱟᱹᱞᱤᱧ ᱵᱟᱹᱞᱤᱧ ᱯᱚᱪᱚᱜᱼᱟ ᱛᱤᱥ ᱨᱮᱦᱚᱸ ᱵᱟᱝ, ᱥᱚᱴᱷᱤᱠ ᱰᱟᱦᱟᱨ ᱛᱮ ᱨᱮᱱᱟᱜ ᱫᱚ᱾ ᱴᱷᱤᱠ ᱜᱮᱭᱟ, ᱢᱟ ᱛᱟᱦᱚᱞᱮ, ᱟᱫᱚ ᱟᱲᱟᱜ ᱫᱚ ᱚᱥᱩᱵᱤᱫᱷᱟ ᱫᱚ ᱵᱟᱹᱱᱩᱜ, ᱚᱱᱟ ᱜᱮᱞᱤᱧ ᱞᱟᱹᱭ ᱠᱮᱭᱟ ᱟᱨᱠᱤ, ᱦᱮᱸ? ᱚ, ᱦᱮᱸ ᱛᱚ, ᱚᱥᱩᱵᱤᱫᱷᱟ ᱵᱟᱹᱱᱩᱜ ᱠᱷᱟᱱ ᱫᱚ ᱪᱟᱵᱟ ᱫᱚ ᱵᱟᱹᱱᱩᱜᱼᱟ᱾